ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱨᱚᱛᱷᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱚᱛᱷᱢᱩᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱨᱚᱛᱷᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱨᱚᱛᱷᱢᱩᱱᱤ ᱦᱮᱢᱵᱨᱚᱢ ᱟᱨ ᱥᱩᱠᱷᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱵᱟᱡᱮᱴ ᱫᱩᱯᱲᱩᱵ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱥᱟᱱᱟᱢ ᱠᱚ ᱡᱚᱦᱟᱨ ᱪᱟᱞ ᱠᱟᱛᱮ ᱞᱮᱠᱪᱟᱨ ᱮᱢ ᱛᱟᱞᱟᱛᱮ ᱛᱮᱦᱮᱧ ᱯᱟᱨᱞᱟᱢᱮᱱᱴ ᱢᱮᱱᱮᱫ ᱥᱚᱝᱥᱚᱫ ᱨᱮᱭᱟᱜ ᱵᱟᱱᱟᱨ ᱠᱟᱸᱫᱷᱟ ᱨᱮ ᱵᱟᱡᱮᱴ ᱛᱟᱭᱚᱢ ᱫᱟᱨᱟᱢ ᱜᱟᱯᱟᱞᱢᱟᱨᱟᱣ ᱥᱟᱯᱲᱟᱣ ᱞᱮᱱᱟ᱾ ᱢᱮᱱᱠᱷᱟᱱ ᱩᱛᱛᱚᱨ ᱯᱨᱚᱫᱮᱥ ᱯᱨᱚᱭᱟᱜᱽᱨᱟᱡᱽ ᱢᱚᱦᱟᱠᱩᱢᱵᱷᱚ ᱯᱚᱨᱚᱵᱽ ᱨᱮ ᱜᱷᱚᱴᱟᱣ ᱟᱠᱟᱱ ᱞᱮᱵᱮᱫ ᱢᱟᱸᱰᱟ ᱵᱮᱜᱷᱚᱴᱚᱲ ᱤᱫᱤ ᱠᱟᱛᱮ ᱜᱟᱯᱟᱞᱢᱟᱨᱟᱣ ᱨᱮᱭᱟᱜ ᱫᱟᱹᱵᱤ ᱛᱮ ᱠᱚᱝᱜᱨᱮᱥ, ᱰᱤᱮᱢᱠᱮ, ᱥᱚᱢᱟᱡᱽᱵᱟᱫᱤ ᱯᱟᱨᱴᱤ ᱟᱨ ᱛᱨᱤᱱᱚᱢᱩᱞ ᱠᱚᱝᱜᱨᱮᱥ ᱞᱮᱠᱟᱱ ᱨᱟᱡᱽᱟᱹᱨᱤ ᱫᱚᱞ ᱠᱚᱣᱟᱜ ᱜᱳᱞᱢᱟᱞ ᱫᱟᱨᱟᱭ ᱛᱮ ᱛᱮᱦᱮᱧᱟᱜ ᱞᱳᱠᱥᱚᱵᱷᱟ ᱟᱨ ᱨᱟᱡᱽᱡᱚᱥᱚᱵᱷᱟ ᱨᱮᱭᱟᱜ ᱵᱟᱱᱟᱨ ᱫᱩᱯᱲᱩᱵ ᱜᱮ ᱴᱷᱟᱠᱮᱫ ᱟᱠᱟᱱᱟ᱾ ᱛᱮᱦᱮᱧ ᱥᱚᱝᱥᱚᱫ ᱨᱮᱭᱟᱜ ᱞᱳᱠᱥᱚᱵᱷᱟ ᱟᱨ ᱨᱟᱡᱽᱡᱚᱥᱚᱵᱷᱟ ᱵᱟᱱᱟᱨ ᱴᱷᱟᱶ ᱨᱮᱜᱮ ᱦᱟᱞᱮ ᱜᱮ ᱩᱪᱷᱟᱹᱱ ᱟᱠᱟᱱ ᱵᱟᱡᱮᱴ ᱤᱫᱤ ᱠᱟᱛᱮ ᱜᱟᱯᱟᱞᱢᱟᱨᱟᱣ ᱨᱮ ᱥᱮᱞᱮᱫ ᱠᱟᱛᱮ ᱞᱳᱠᱥᱚᱵᱷᱟ ᱨᱤᱱᱤᱡ ᱵᱤᱨᱳᱫᱷᱤ ᱫᱚᱞ ᱞᱤᱰᱟᱨ ᱨᱟᱦᱩᱞ ᱜᱟᱱᱫᱷᱤ ᱢᱮᱱ ᱟᱠᱟᱫᱟ ᱡᱮ ᱯᱟᱨᱚᱢᱮᱱ ᱥᱮᱨᱢᱟ ᱠᱚᱨᱮ ᱫᱤᱥᱚᱢ ᱜᱚᱢᱠᱮᱭᱟᱜ ᱡᱟᱦᱟᱸ ᱞᱮᱠᱪᱟᱨ ᱮ ᱮᱢ ᱞᱮᱫᱟ ᱟᱨ ᱱᱤᱛᱟᱜ ᱞᱮᱠᱪᱟᱨ ᱛᱟᱞᱟᱨᱮ ᱛᱚᱯᱷᱟᱛ ᱫᱚ ᱵᱟᱹᱱᱩᱜ ᱟᱱᱟ᱾ ᱟᱨ ᱫᱤᱥᱚᱢ ᱨᱮᱭᱟᱜ ᱩᱛᱱᱟᱹᱣ ᱠᱟᱹᱢᱤ ᱨᱮ ᱡᱩᱣᱟᱹᱱ ᱠᱚᱣᱟᱜ ᱜᱮ ᱵᱟᱹᱲᱛᱤ ᱮᱱᱮᱢ ᱢᱮᱱᱟᱜ ᱟᱱᱟ ᱦᱚᱛᱮᱛᱮ ᱩᱱᱠᱩ ᱫᱤᱥᱟᱹ ᱵᱟᱡᱮᱴ ᱨᱮ ᱵᱟᱹᱲᱛᱤ ᱠᱟᱭᱛᱮ ᱜᱩᱨᱩᱛᱛᱚ ᱫᱚ ᱮᱢ ᱞᱮᱠ ᱛᱟᱦᱮᱸ ᱠᱟᱱᱟ ᱱᱮᱥᱟᱜ ᱵᱟᱡᱮᱴ ᱨᱮ᱾ ᱵᱤᱡᱮᱯᱤ ᱨᱤᱱᱤᱡ ᱨᱟᱢᱵᱤᱨ ᱥᱤᱝ ᱵᱤᱫᱷᱩᱨᱤ ᱫᱚ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮᱱᱟᱜ ᱠᱮᱱᱫᱨᱚ ᱥᱚᱨᱠᱟᱨᱟᱜ ᱱᱮ ᱦᱚᱲ ᱠᱚ ᱫᱤᱥᱟᱹᱛᱮ ᱥᱟᱯᱲᱟᱣ ᱟᱠᱟᱱ ᱟᱭᱢᱟ ᱠᱟᱹᱢᱤᱦᱚᱨᱟ ᱠᱚᱨᱮᱱᱟᱜ ᱧᱩᱢ ᱠᱟᱛᱮ ᱢᱮᱱ ᱟᱠᱟᱫᱟ ᱡᱮ ᱟᱭᱩᱥᱢᱟᱱ ᱵᱷᱟᱨᱚᱛ ᱟᱨ ᱢᱟᱨᱟᱝ ᱢᱚᱱᱛᱨᱤ ᱟᱵᱟᱥ ᱡᱳᱡᱚᱱᱟ ᱞᱮᱠᱟᱱ ᱟᱭᱢᱟ ᱯᱟᱱᱛᱷᱟ ᱠᱚ ᱨᱮᱭᱟᱜ ᱥᱩᱵᱤᱫᱷᱟ ᱠᱚ ᱧᱟᱢ ᱠᱷᱚᱱ ᱫᱤᱞᱞᱤ ᱯᱚᱱᱚᱛ ᱨᱮᱱ ᱟᱯ ᱥᱚᱨᱠᱟᱨ ᱫᱚ ᱢᱟᱹᱱᱢᱤ ᱪᱩᱰᱟᱹᱨ ᱟᱠᱟᱫ ᱠᱚᱣᱟ᱾ ᱟᱨ ᱱᱤᱛ ᱚᱠᱛᱮ ᱫᱤᱞᱞᱤ ᱨᱮᱭᱟᱜ ᱦᱚᱭ ᱦᱤᱸᱥᱤᱫ ᱫᱩᱥᱚᱱ ᱥᱮ ᱫᱩᱥᱟᱹᱣ ᱤᱫᱤ ᱠᱟᱛᱮ ᱦᱚᱸ ᱨᱟᱢᱵᱤᱨ ᱥᱤᱝ ᱵᱤᱫᱷᱩᱨᱤ ᱫᱚ ᱚᱨᱵᱤᱱᱫ ᱠᱮᱡᱨᱤᱣᱟᱞ ᱥᱚᱨᱠᱟᱨ ᱵᱤᱨᱩᱫᱽ ᱨᱮ ᱞᱟᱹᱞᱤᱥ ᱟᱠᱟᱫᱟ᱾ ᱚᱱᱛᱮ ᱨᱟᱡᱽᱡᱚᱥᱚᱵᱷᱟ ᱨᱮ ᱵᱟᱡᱮᱴ ᱟᱱᱟᱜ ᱜᱟᱯᱟᱞᱢᱟᱨᱟᱣ ᱨᱮ ᱵᱤᱡᱮᱯᱤ ᱨᱤᱱᱤᱡ ᱠᱤᱨᱚᱱ ᱪᱳᱣᱫᱷᱩᱨᱤ ᱢᱮᱱ ᱟᱠᱟᱫᱟ ᱡᱮ ᱫᱤᱥᱚᱢ ᱨᱮᱱ ᱪᱟᱹᱥᱤ ᱠᱚᱣᱟᱜ ᱟᱨᱡᱟᱣ ᱵᱟᱹᱰ ᱫᱤᱥᱟᱹᱛᱮ ᱠᱮᱱᱫᱨᱚ ᱥᱚᱨᱠᱟᱨ ᱫᱚ ᱵᱤᱠᱥᱤᱛ ᱵᱷᱟᱨᱚᱛ ᱠᱟᱹᱢᱤᱦᱚᱨᱟ ᱥᱟᱯᱲᱟᱣ ᱛᱟᱞᱟᱛᱮ ᱞᱟᱦᱟᱱᱛᱤ ᱥᱮᱫ ᱜᱮ ᱢᱟᱲᱟᱝᱚᱜ ᱠᱟᱱᱟ᱾ ᱫᱤᱥᱚᱢ ᱨᱮ ᱵᱮᱠᱟᱨ ᱨᱮᱭᱟᱜ ᱞᱮᱠᱷᱟ ᱯᱟᱨᱚᱢᱮᱱ ᱠᱟᱹᱣᱰᱤ ᱥᱮᱨᱢᱟ ᱨᱮ 3.2 ᱥᱟᱭᱠᱟᱲᱟ ᱠᱚᱢ ᱟᱠᱟᱱᱟ ᱢᱮᱱᱛᱮ ᱠᱮᱱᱫᱨᱤᱭᱚ ᱠᱷᱟᱹᱴᱟᱹᱞᱤ ᱰᱤᱯᱟᱹᱴ ᱨᱤᱱᱤᱡ ᱥᱚᱦᱮᱫ ᱢᱚᱱᱛᱨᱤ ᱥᱳᱵᱷᱟ ᱠᱚᱨᱚᱱᱫᱚᱞᱟᱡᱽ ᱮ ᱢᱮᱱ ᱟᱠᱟᱫᱟ᱾ ᱱᱤᱭᱟᱹ ᱥᱮᱨᱢᱟ ᱯᱚᱪᱷᱤᱢ ᱵᱟᱝᱞᱟ ᱨᱮᱭᱟᱜ ᱨᱮᱞ ᱯᱨᱚᱠᱚᱞᱯᱚ ᱠᱚ ᱨᱮᱭᱟᱜ ᱠᱟᱹᱢᱤ ᱠᱚ ᱛᱚᱨᱟᱣ ᱫᱤᱥᱟᱹ ᱠᱮᱱᱫᱨᱤᱭᱚ ᱥᱚᱨᱠᱟᱨ ᱱᱮᱥᱟᱜ ᱵᱟᱡᱮᱴ ᱨᱮ 13,955 ᱠᱟᱨᱳᱲ ᱴᱟᱠᱟᱭ ᱴᱷᱟᱲᱚ ᱟᱠᱟᱫᱟ ᱢᱮᱱᱛᱮ ᱨᱮᱞ ᱢᱚᱱᱛᱨᱤ ᱢᱟᱱᱚᱛᱟᱱ ᱚᱥᱣᱤᱱᱤ ᱵᱚᱭᱥᱱᱚᱭ ᱥᱚᱫᱚᱨ ᱟᱠᱟᱫᱟ᱾ ᱱᱚᱛᱮ ᱞᱳᱠᱥᱚᱵᱷᱟ ᱟᱨ ᱯᱚᱱᱚᱛ ᱥᱚᱵᱷᱟ ᱨᱮ ᱵᱟᱡᱮᱴ ᱤᱫᱤ ᱠᱟᱛᱮ ᱜᱟᱯᱟᱞᱢᱟᱨᱟᱣ ᱫᱩᱯᱲᱩᱵ ᱨᱮ ᱮᱴᱠᱮᱴᱚᱬᱮ ᱥᱤᱨᱡᱟᱹᱣ ᱞᱮᱫ ᱵᱤᱨᱳᱫᱷᱤ ᱫᱚᱞ ᱠᱚ ᱫᱤᱥᱟᱹᱛᱮ ᱥᱚᱝᱥᱚᱫ ᱥᱟᱛᱟᱢ ᱨᱤᱱᱤᱡ ᱢᱚᱱᱛᱨᱤ ᱠᱤᱨᱮᱱ ᱨᱤᱡᱤᱡᱩ ᱟᱹᱰᱤ ᱨᱚᱲ ᱢᱟᱜᱟᱞ ᱟᱠᱟᱫ ᱠᱚᱣᱟ᱾ ᱫᱤᱞᱞᱤ ᱯᱚᱱᱚᱛ ᱵᱤᱫᱷᱟᱱ ᱥᱚᱵᱷᱟ ᱵᱟᱪᱷᱱᱟᱣ ᱞᱟᱹᱜᱤᱫ ᱵᱷᱳᱴ ᱯᱨᱚᱪᱟᱨ ᱡᱟᱨᱯᱟ ᱠᱟᱹᱢᱤ ᱫᱚ ᱛᱮᱦᱮᱧ ᱜᱮ ᱢᱩᱪᱟᱹᱫ ᱮᱱᱟ᱾ ᱵᱤᱡᱮᱯᱤ, ᱟᱢ ᱟᱫᱢᱤ ᱯᱟᱨᱴᱤ ᱟᱨ ᱠᱚᱝᱜᱨᱮᱥ ᱫᱚᱞ ᱠᱚᱨᱮᱱ ᱞᱤᱰᱟᱨ ᱠᱚ ᱵᱷᱳᱴ ᱧᱟᱢ ᱫᱤᱥᱟᱹ ᱛᱮᱦᱮᱧ ᱦᱚᱸ ᱨᱳᱰ ᱥᱳ, ᱢᱤᱪᱷᱤᱞ ᱛᱟᱲᱟᱢ ᱟᱨ ᱵᱷᱳᱴ ᱯᱨᱚᱪᱟᱨ ᱡᱚᱢᱮᱞᱟᱭ ᱠᱚᱨᱮ ᱠᱚ ᱥᱮᱞᱮᱫ ᱞᱮᱱᱟ᱾ ᱵᱤᱡᱮᱯᱤ ᱨᱤᱱᱤᱡ ᱵᱷᱟᱨᱚᱛ ᱡᱟᱠᱟᱛ ᱯᱟᱨᱥᱮᱛ ᱡᱚᱜᱚᱛ ᱯᱨᱚᱠᱟᱥ ᱱᱟᱰᱰᱟ ᱮᱱᱟᱝ ᱛᱟᱨᱟᱥᱤᱧ ᱵᱩᱨᱟᱨᱤ ᱴᱚᱴᱷᱟ ᱨᱮ ᱵᱤᱡᱮᱯᱤ ᱦᱚᱛᱮᱛᱮ ᱥᱟᱯᱲᱟᱣ ᱢᱤᱫ ᱡᱚᱢᱮᱞᱟᱭ ᱨᱮ ᱞᱮᱠᱪᱟᱨ ᱮ ᱮᱢ ᱟᱠᱟᱫᱟ᱾ ᱯᱩᱨᱩᱫᱷᱩᱞ ᱵᱤᱡᱮᱯᱤ ᱞᱤᱰᱟᱨ ᱟᱨ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱦᱚᱸ ᱡᱟᱹᱛᱤᱭᱟᱹᱨᱤ ᱨᱟᱡᱽᱫᱷᱟᱱᱤ ᱴᱚᱴᱷᱟ ᱨᱮᱭᱟᱜ ᱟᱭᱢᱟ ᱮᱞᱟᱠᱟ ᱨᱮ ᱥᱟᱯᱲᱟᱣ ᱵᱟᱪᱷᱱᱟᱱᱤ ᱯᱨᱚᱪᱟᱨ ᱨᱮᱭ ᱥᱮᱞᱮᱫ ᱞᱮᱱᱟ᱾ ᱟᱢ ᱟᱫᱢᱤ ᱯᱟᱨᱴᱤ ᱞᱤᱰᱟᱨ ᱚᱨᱵᱤᱱᱫ ᱠᱮᱡᱨᱤᱣᱟᱞ ᱟᱨ ᱚᱱᱟ ᱫᱚᱞ ᱨᱤᱱᱤᱡ ᱜᱮ ᱯᱩᱨᱩᱫᱷᱩᱞ ᱞᱤᱰᱟᱨ ᱟᱨ ᱯᱟᱧᱡᱟᱵᱽ ᱨᱤᱱᱤᱡ ᱢᱩᱠᱷᱭᱟᱹ ᱢᱚᱱᱛᱨᱤ ᱵᱷᱚᱜᱚᱵᱚᱱᱛ ᱢᱟᱱ ᱦᱚᱸ ᱟᱭᱢᱟ ᱵᱷᱳᱴ ᱯᱨᱚᱪᱟᱨ ᱡᱚᱢᱮᱞᱟᱭ ᱨᱮᱭ ᱥᱮᱞᱮᱫ ᱟᱠᱟᱱᱟ᱾ ᱠᱚᱝᱜᱨᱮᱥ ᱞᱤᱰᱟᱨ ᱯᱨᱤᱭᱟᱝᱠᱟ ᱜᱟᱱᱫᱷᱤ ᱦᱚᱸ ᱚᱸᱰᱮᱱᱟᱜ ᱠᱚᱥᱛᱩᱨᱵᱟ ᱱᱚᱜᱚᱨ ᱴᱚᱴᱷᱟ ᱨᱮ ᱛᱮᱦᱮᱧ ᱵᱷᱳᱴ ᱯᱨᱚᱪᱟᱨ ᱨᱮᱭ ᱥᱮᱞᱮᱫ ᱞᱮᱱᱟ᱾ ᱢᱮᱱ ᱛᱚᱨᱟ ᱜᱟᱱᱚᱜᱼᱟ, ᱢᱮᱭᱟᱝ 5 ᱯᱷᱮᱵᱽᱨᱩᱣᱟᱨᱤ ᱢᱟᱹᱦᱤᱛ ᱦᱤᱞᱳᱜ ᱫᱤᱞᱞᱤ ᱯᱚᱱᱚᱛ ᱵᱤᱫᱷᱟᱱ ᱥᱚᱵᱷᱟ ᱨᱮ ᱞᱟᱹᱜᱤᱫ ᱵᱷᱳᱴ ᱫᱚ ᱟᱛᱟᱝᱚᱜᱼᱟ᱾ ᱜᱤᱞᱮᱱᱵᱮᱨᱤ ᱢᱮᱱᱮ ᱡᱤᱵᱤ ᱥᱤᱱᱰᱨᱳᱢ ᱟᱡᱟᱨ ᱤᱫᱤ ᱠᱟᱛᱮ ᱥᱟᱱᱟᱢ ᱠᱚ ᱥᱚᱱᱛᱚᱨ ᱫᱤᱥᱟᱹ ᱯᱚᱪᱷᱤᱢ ᱵᱟᱝᱞᱟ ᱯᱚᱱᱚᱛ ᱥᱚᱨᱠᱟᱨ ᱯᱟᱦᱴᱟ ᱠᱷᱚᱱ ᱯᱚᱱᱚᱛ ᱨᱮᱭᱟᱜ ᱡᱷᱚᱛᱚᱢ ᱥᱚᱨᱠᱟᱨᱤ ᱟᱨ ᱵᱮᱥᱚᱨᱠᱟᱨᱤ ᱦᱟᱥᱯᱟᱛᱟᱞ ᱠᱚ ᱨᱮᱭᱟᱜ ᱡᱚᱛᱷᱟᱛ ᱯᱚᱨᱤᱠᱟᱴᱷᱟᱢᱳ ᱵᱮᱨᱮᱫ ᱪᱮᱛᱟᱱ ᱵᱟᱹᱲᱛᱤ ᱱᱚᱡᱚᱨ ᱮᱢ ᱨᱮᱭᱟᱜ ᱠᱟᱛᱷᱟ ᱢᱮᱱ ᱟᱠᱟᱱᱟ᱾ ᱜᱤᱞᱮᱱᱵᱮᱨᱤ ᱥᱮ ᱡᱤᱵᱤ ᱥᱤᱱᱰᱨᱳᱢ ᱱᱚᱣᱟ ᱟᱡᱟᱨ ᱱᱤᱛ ᱚᱠᱟ ᱚᱵᱚᱥᱛᱷᱟ ᱨᱮ ᱢᱮᱱᱟᱜᱼᱟ, ᱚᱱᱟ ᱤᱫᱤ ᱠᱟᱛᱮ ᱯᱚᱱᱚᱛ ᱦᱚᱲᱢᱚ ᱥᱟᱶᱟᱨ ᱥᱚᱪᱤᱵᱽ ᱢᱟᱱᱚᱛᱟᱱ ᱱᱟᱨᱟᱭᱚᱱ ᱥᱚᱨᱩᱯ ᱱᱤᱜᱚᱢ ᱫᱚ ᱦᱚᱞᱟ ᱧᱤᱫᱟᱹ ᱜᱤᱫᱽᱨᱟᱹ ᱟᱨ ᱥᱤᱨᱟᱹ ᱨᱳᱜᱽ ᱨᱮᱱ ᱜᱟᱹᱠᱷᱩᱲᱟᱱ ᱰᱟᱠᱛᱟᱨ ᱠᱚ ᱥᱟᱞᱟᱜ ᱵᱷᱤᱰᱤᱭᱳ ᱠᱚᱱᱯᱷᱟᱨᱮᱱᱥ ᱛᱟᱞᱟᱛᱮ ᱜᱟᱯᱟᱞᱢᱟᱨᱟᱣ ᱟᱠᱟᱫᱟ᱾ ᱠᱳᱞᱠᱟᱛᱟ ᱢᱮᱰᱤᱠᱮᱞ ᱠᱚᱞᱮᱡᱽ ᱦᱟᱥᱯᱟᱛᱟᱞ ᱨᱮᱭᱟᱜ ᱱᱤᱭᱩᱨᱳᱞᱚᱡᱤ ᱵᱤᱵᱷᱟᱜᱽ, ᱥᱤᱥᱤᱭᱩ ᱤᱭᱩᱱᱤᱴ ᱟᱨ ᱜᱤᱫᱽᱨᱟᱹ ᱠᱚᱣᱟᱜ ᱯᱮᱰᱤᱭᱟᱴᱨᱤᱠ ᱤᱱᱴᱮᱱᱥᱤᱵᱷ ᱠᱮᱭᱟᱨ ᱤᱭᱩᱱᱤᱴ ᱨᱮ ᱵᱟᱨᱭᱟ ᱠᱟᱛᱮ ᱵᱮᱰ ᱨᱩᱜᱤ ᱠᱚ ᱥᱟᱨᱟ ᱜᱷᱟᱹᱲᱤ ᱪᱤᱠᱤᱛᱥᱟ ᱮᱢ ᱫᱤᱥᱟᱹᱛᱮ ᱛᱮᱭᱟᱨ ᱫᱚᱦᱚ ᱨᱮᱭᱟᱜ ᱠᱟᱛᱷᱟ ᱦᱚᱸ ᱢᱟᱱᱚᱛᱟᱱ ᱦᱚᱲᱢᱚ ᱥᱟᱶᱟᱨ ᱥᱚᱪᱤᱵᱽ ᱫᱚᱭ ᱢᱮᱱ ᱟᱠᱟᱫᱟ᱾ ᱫᱚᱠᱠᱷᱤᱱ 24 ᱯᱚᱨᱜᱚᱱᱟ ᱨᱮᱭᱟᱜ ᱵᱟᱱᱛᱚᱞᱟ ᱨᱮ ᱚᱛ ᱞᱟᱛᱟᱨ ᱨᱮᱭᱟᱜ ᱚᱸᱡᱽᱨᱟ ᱱᱟᱞᱟ ᱥᱟᱯᱷᱟ ᱡᱚᱠᱷᱮᱡ ᱵᱤᱥ ᱟᱱᱟᱜ ᱜᱮᱥ ᱥᱚ ᱛᱮ ᱯᱮ ᱡᱚᱱᱟ ᱠᱷᱟᱹᱴᱟᱹᱞᱤ ᱠᱟᱹᱢᱤᱭᱟᱹᱣᱟᱜ ᱜᱩᱡᱩᱜ ᱵᱮᱜᱷᱚᱴᱚᱱ ᱨᱮ ᱟᱨ ᱱᱚᱣᱟ ᱨᱮ ᱜᱟᱹᱯᱷᱞᱟᱹᱛᱤ ᱦᱚᱛᱮᱛᱮ ᱚᱸᱰᱮᱱᱤᱡ ᱞᱮᱵᱟᱨ ᱠᱚᱱᱴᱨᱟᱠᱴᱚᱨ ᱟᱞᱤᱢᱩᱫᱽᱫᱤᱱ ᱥᱮᱠᱷ ᱫᱚ ᱯᱩᱞᱤᱥ ᱠᱚ ᱮᱨᱮᱥᱴ ᱟᱠᱟᱫᱮᱭᱟ᱾ ᱢᱮᱱ ᱛᱚᱨᱟ ᱜᱟᱱᱚᱜᱼᱟ, ᱵᱟᱱᱛᱚᱞᱟ ᱨᱮ ᱚᱛ ᱞᱟᱛᱟᱨ ᱨᱮᱭᱟᱜ ᱚᱸᱡᱽᱨᱟ ᱱᱟᱞᱟ ᱥᱟᱯᱷᱟ ᱚᱠᱛᱮ ᱦᱟᱥᱤᱵᱩᱨ ᱨᱚᱦᱢᱟᱱ, ᱯᱷᱟᱨᱡᱮᱢ ᱥᱮᱠᱷ ᱟᱨ ᱥᱩᱢᱚᱱ ᱥᱚᱨᱫᱟᱨ ᱧᱩᱛᱩᱢᱟᱱ ᱯᱮ ᱡᱚᱱᱟ ᱠᱷᱟᱹᱴᱟᱹᱞᱤ ᱠᱟᱹᱢᱤᱭᱟᱹ ᱫᱚ ᱦᱚᱞᱟ ᱠᱚ ᱜᱚᱡ ᱟᱠᱟᱱᱟ᱾ ᱵᱚᱥᱚᱱᱛᱚ ᱯᱚᱧᱪᱚᱢᱤ ᱢᱟᱦᱟ ᱨᱮᱭᱟᱜ ᱫᱚᱥᱟᱨ ᱢᱟᱦᱟ ᱨᱮᱦᱚᱸ ᱮᱱᱟᱝ ᱥᱮᱛᱟᱜ ᱠᱷᱚᱱ ᱯᱚᱱᱚᱛ ᱡᱟᱠᱟᱛ ᱨᱮ ᱛᱮᱦᱮᱧ ᱦᱚᱸ ᱜᱮᱭᱟᱱ ᱟᱨ ᱵᱩᱨᱫᱷᱤ ᱵᱤᱫᱽᱫᱟᱹ ᱨᱤᱱᱤᱡ ᱵᱚᱸᱜᱟ ᱥᱚᱨᱚᱥᱚᱛᱤ ᱠᱚ ᱵᱚᱸᱜᱟᱣᱟᱭ ᱠᱟᱱᱟ᱾ ᱚᱲᱟᱜ ᱚᱲᱟᱜ ᱵᱮᱜᱚᱨ ᱠᱞᱟᱵᱽ ᱯᱟᱦᱴᱟ ᱠᱷᱚᱱ ᱦᱚᱸ ᱥᱚᱨᱚᱥᱚᱛᱤ ᱵᱚᱸᱜᱟ ᱫᱚ ᱢᱟᱱᱚᱛ ᱥᱟᱞᱟᱜ ᱠᱚ ᱵᱚᱸᱜᱟᱣᱟᱭ ᱠᱟᱱᱟ᱾ ᱚᱱᱛᱮ ᱯᱩᱨᱩᱞᱤᱭᱟᱹ ᱨᱮᱭᱟᱜ ᱯᱩᱧᱪᱟ ᱨᱮ ᱛᱮᱦᱮᱧ ᱥᱚᱨᱚᱥᱚᱛᱤ ᱵᱚᱸᱜᱟ ᱧᱮᱞ ᱥᱮᱱᱚᱜ ᱡᱚᱠᱷᱮᱡ ᱢᱚᱴᱚᱨ ᱥᱟᱭᱠᱮᱞ ᱥᱟᱞᱟᱜ ᱢᱤᱫᱴᱟᱝ ᱯᱤᱠᱟᱯ ᱵᱷᱮᱱᱟᱜ ᱥᱟᱢᱟᱝ ᱫᱟᱯᱨᱟᱢ ᱛᱟᱹᱠᱤᱡ ᱵᱮᱜᱷᱚᱴᱚᱱ ᱛᱮ ᱢᱤᱫᱴᱟᱝ ᱠᱩᱲᱤ ᱜᱤᱫᱽᱨᱟᱹᱣᱟᱜ ᱜᱚᱡ ᱠᱷᱚᱵᱚᱨ ᱧᱟᱢ ᱟᱠᱟᱱᱟ᱾ ᱱᱚᱛᱮ ᱦᱚᱞᱟ ᱧᱤᱫᱟᱹ ᱥᱚᱨᱚᱥᱚᱛᱤ ᱵᱚᱸᱜᱟ ᱧᱮᱞ ᱠᱟᱛᱮ ᱚᱲᱟᱜ ᱨᱩᱣᱟᱹᱲ ᱚᱠᱛᱮ ᱱᱚᱫᱤᱭᱟ ᱨᱮᱭᱟᱜ ᱠᱟᱸᱴᱷᱟᱞᱤᱭᱟ ᱠᱚᱨᱤᱢᱯᱩᱨ ᱛᱷᱟᱱᱟ ᱠᱟᱱᱟᱭᱠᱷᱟᱞᱤ ᱴᱚᱴᱷᱟ ᱨᱮ ᱢᱚᱴᱚᱨ ᱥᱟᱭᱠᱮᱞ ᱵᱮᱜᱷᱚᱴᱚᱱ ᱛᱮ ᱥᱩᱢᱚᱱ ᱢᱚᱱᱰᱚᱞ, ᱛᱚᱱᱢᱚᱭ ᱵᱤᱥᱥᱟᱥ, ᱫᱤᱯ ᱢᱚᱱᱰᱚᱞ ᱟᱨ ᱢᱚᱱᱤᱥ ᱵᱤᱥᱥᱟᱥ ᱧᱩᱛᱩᱢᱟᱱ ᱯᱩᱱ ᱡᱚᱱᱟ ᱡᱩᱣᱟᱹᱱᱟᱜ ᱜᱚᱡ ᱠᱷᱚᱵᱚᱨ ᱧᱟᱢ ᱟᱠᱟᱱᱟ᱾ ᱫᱮᱨᱟᱫᱩᱱ ᱨᱮ ᱥᱟᱯᱲᱟᱣ ᱟᱠᱟᱱ 38 ᱟᱱᱟᱜ ᱱᱮᱥᱱᱟᱞ ᱜᱮᱢᱥ ᱨᱮ ᱯᱟᱧᱡᱟᱵᱽ ᱨᱤᱱᱤᱡ ᱥᱤᱯᱛ ᱠᱚᱨ ᱥᱟᱢᱨᱟ ᱛᱤᱨᱞᱟᱹ ᱠᱚᱣᱟᱜ 50 ᱢᱤᱴᱟᱨ ᱯᱤᱥᱛᱚᱞ ᱴᱷᱩ ᱨᱮ ᱥᱟᱢᱟᱱᱚᱢ ᱢᱮᱰᱮᱞ ᱮ ᱦᱟᱢᱮᱴ ᱟᱠᱟᱫᱟ᱾ ᱠᱚᱲᱟ ᱠᱚᱣᱟᱜ 10 ᱢᱤᱴᱟᱨ ᱯᱤᱥᱛᱚᱞ ᱴᱷᱩ ᱨᱮ ᱠᱚᱨᱱᱟᱴᱚᱠ ᱨᱤᱱᱤᱡ ᱡᱳᱱᱟᱛᱷᱚᱱ ᱮᱱᱴᱚᱱᱤ ᱥᱟᱢᱟᱱᱚᱢ ᱢᱮᱰᱮᱞ ᱮ ᱦᱟᱢᱮᱴ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱠᱮᱱᱥᱟᱨ ᱟᱡᱟᱨ ᱵᱟᱵᱚᱛ ᱰᱟᱠᱛᱟᱨ ᱯᱟᱨᱩᱞ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱞᱟᱹᱭ ᱟᱠᱚ ᱵᱟᱝᱢᱟ ᱦᱚᱲᱢᱚ ᱛᱟᱦᱮᱸ ᱞᱮᱱᱠᱷᱟᱱ ᱦᱚᱲᱢᱚ ᱨᱮ ᱨᱳᱜᱽ ᱟᱡᱟᱨ ᱠᱚᱦᱚᱸ ᱦᱩᱭᱩᱜᱼᱟ, ᱢᱮᱱᱠᱷᱟᱱ ᱦᱚᱲᱢᱚ ᱱᱟᱯᱟᱭ ᱫᱚᱦᱚ ᱞᱟᱹᱜᱤᱫ ᱚᱱᱟ ᱨᱳᱜᱽ ᱟᱡᱟᱨ ᱠᱚ ᱵᱟᱵᱚᱛ ᱛᱮ ᱠᱟᱹᱴᱤᱡ ᱵᱟᱰᱟᱭ ᱛᱟᱦᱮᱸ ᱞᱮᱱᱠᱷᱟᱱ ᱥᱚᱱᱛᱚᱨ ᱵᱚᱱ ᱛᱟᱦᱮᱱᱟ ᱚᱱᱟ ᱠᱚ ᱨᱳᱜᱽ ᱟᱡᱟᱨ ᱠᱷᱚᱱᱟᱜ᱾ ᱛᱚ ᱱᱚᱝᱠᱟ ᱜᱮ ᱢᱤᱫᱴᱟᱝ ᱢᱟᱨᱟᱝ ᱨᱳᱜᱽ ᱟᱡᱟᱨ ᱠᱟᱱᱟ, ᱡᱟᱦᱟᱸ ᱫᱚ ᱠᱟᱹᱴᱤᱡ ᱵᱚᱛᱚᱨᱟᱱᱟᱜ ᱜᱮ᱾ ᱱᱚᱣᱟ ᱟᱡᱟᱨ ᱫᱚ ᱦᱩᱭᱩᱜ ᱠᱟᱱᱟ ᱠᱮᱱᱥᱟᱨ᱾ ᱟᱨ ᱱᱚᱣᱟ ᱠᱮᱱᱥᱟᱨ ᱟᱡᱟᱨ ᱵᱟᱵᱚᱛ ᱛᱮ ᱵᱟᱰᱟᱭ ᱞᱟᱹᱜᱤᱫ ᱟᱠᱟᱥᱵᱟᱱᱤ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱟᱱᱚᱛᱤᱭᱟᱹ ᱰᱟᱠᱛᱟᱨ ᱯᱟᱨᱩᱞ ᱴᱩᱰᱩ᱾ ᱰᱟᱠᱛᱟᱨ ᱯᱟᱨᱩᱞ ᱴᱩᱰᱩ, ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱡᱚᱦᱟᱨ᱾ ᱢᱟᱱᱚᱛᱤᱭᱟᱹ ᱰᱚᱠᱴᱚᱨ ᱯᱟᱨᱩᱞ ᱴᱩᱰᱩ ᱫᱚ ᱪᱤᱛᱛᱚᱨᱚᱧᱡᱚᱱ ᱱᱮᱥᱱᱟᱞ ᱠᱮᱱᱥᱟᱨ ᱦᱚᱥᱯᱤᱴᱟᱞ ᱠᱳᱞᱠᱟᱛᱟ ᱨᱮ CMO radiology ᱞᱮᱠᱟᱛᱮ ᱡᱤᱨᱟᱹᱣ ᱮ ᱦᱟᱛᱟᱣ ᱟᱠᱟᱫᱟᱭ ᱟᱨ ᱱᱤᱛᱚᱜ ᱫᱚ ᱠᱚᱥᱛᱩᱨᱤ ᱫᱟᱥ ᱢᱮᱢᱳᱨᱤᱭᱟᱞ ᱥᱩᱯᱟᱨ ᱥᱯᱮᱥᱟᱞᱤᱴᱤ ᱦᱚᱥᱯᱤᱴᱟᱞ ᱨᱮ ᱥᱳᱱᱳᱞᱚᱡᱤᱥᱴ ᱞᱮᱠᱟᱛᱮ ᱢᱮᱱᱟᱭᱟ᱾ ᱢᱟᱱᱚᱛᱤᱭᱟᱹ ᱰᱚᱠᱴᱚᱨ, ᱠᱮᱱᱥᱟᱨ ᱟᱡᱟᱨ ᱫᱚ ᱪᱮᱫ ᱠᱟᱱᱟ ᱟᱨ ᱛᱤᱱᱟᱹᱜ ᱵᱚᱛᱚᱨᱟᱱᱟᱜ ᱠᱟᱱᱟ? ᱠᱮᱱᱥᱟᱨ ᱟᱡᱟᱨ ᱫᱚ ᱧᱮᱞ ᱞᱮᱠᱷᱟᱱ ᱵᱚᱛᱚᱨᱟᱱᱟᱜ ᱠᱟᱱᱟ ᱟᱨ ᱵᱟᱝ ᱵᱚᱛᱚᱨ ᱨᱮᱱᱟᱜ ᱠᱟᱱᱟ᱾ ᱵᱟᱱᱟᱨ ᱜᱮ᱾ ᱞᱟᱦᱟᱛᱮ ᱡᱩᱫᱤ ᱥᱟᱵ ᱞᱮᱱᱠᱷᱟᱱ ᱱᱚᱣᱟ ᱨᱳᱜᱽ, ᱟᱨ ᱡᱩᱫᱤ ᱵᱚᱱ ᱴᱮᱠᱟᱣ ᱫᱟᱲᱮᱭᱟᱜᱼᱟ, ᱛᱟᱦᱞᱮ ᱱᱚᱣᱟ ᱨᱳᱜᱽ ᱫᱚ ᱟᱵᱚ ᱵᱷᱤᱛᱨᱤ ᱨᱮ ᱩᱱᱟᱹᱜ ᱫᱚ ᱵᱟᱝ ᱦᱩᱭᱩᱜᱼᱟ᱾ ᱢᱮᱱᱠᱷᱟᱱ ᱱᱮᱛᱟᱨ ᱡᱩᱜᱽ ᱨᱮ ᱱᱚᱝᱠᱟ ᱞᱟᱭᱤᱯᱷᱥᱴᱟᱭᱤᱞ ᱪᱮᱧᱡᱽ ᱟᱠᱟᱱᱟ ᱟᱵᱚᱣᱟᱜ ᱵᱷᱤᱛᱨᱤ ᱨᱮ, ᱱᱚᱣᱟ ᱨᱳᱜᱽ ᱫᱚ ᱵᱟᱲᱦᱟᱣ ᱛᱮᱜᱮ ᱪᱟᱞᱟᱜ ᱠᱟᱱᱟ᱾ ᱟᱫᱚ ᱱᱚᱝᱠᱟ ᱵᱟᱲᱦᱟᱣ ᱠᱟᱱᱟ ᱡᱮ ᱞᱟᱦᱟᱛᱮ ᱵᱟᱵᱚᱱ ᱵᱤᱰᱟᱹᱣ ᱞᱮᱠᱷᱟᱱ, ᱵᱟᱵᱚᱱ ᱥᱚᱪᱮᱛᱚᱱ ᱞᱮᱠᱷᱟᱱ, ᱱᱚᱣᱟ ᱫᱚ ᱵᱟᱲᱦᱟᱣ ᱛᱮᱜᱮ ᱪᱟᱞᱟᱜᱼᱟ᱾ ᱟᱫᱚ ᱛᱟᱭᱚᱢ ᱫᱟᱨᱟᱢ ᱡᱚᱠᱷᱚᱱ ᱵᱚᱱ ᱵᱩᱡᱷᱟᱹᱣ ᱧᱟᱢᱟ ᱡᱮ ᱠᱮᱱᱥᱟᱨ ᱦᱩᱭ ᱠᱟᱱᱟ, ᱛᱚᱠᱷᱚᱱ ᱫᱚ ᱫᱮᱨᱤ ᱜᱚᱫᱚᱜᱼᱟ᱾ ᱟᱪᱪᱷᱟ, ᱛᱚ ᱠᱮᱱᱥᱟᱨ ᱟᱡᱟᱨ ᱫᱚ ᱪᱮᱫ ᱞᱮᱠᱟ ᱠᱟᱛᱮ ᱦᱩᱭᱩᱜ ᱠᱟᱱᱟ? ᱠᱮᱱᱥᱟᱨ ᱫᱚ ᱢᱤᱫᱴᱮᱱ ᱨᱳᱜᱽ ᱠᱟᱱᱟ᱾ ᱟᱵᱚᱣᱟᱜ ᱦᱚᱲᱢᱚ ᱵᱷᱤᱛᱨᱤ ᱨᱮ ᱤᱢᱤᱭᱩᱱᱤᱴᱤ ᱥᱤᱥᱴᱮᱢ ᱢᱮᱱᱟᱜᱼᱟ, ᱱᱚᱣᱟ ᱨᱳᱜᱽ ᱯᱨᱚᱛᱤᱨᱳᱫᱷᱚᱠ ᱠᱷᱚᱢᱚᱛᱟ ᱢᱮᱱᱟᱜ ᱛᱟᱞᱮᱭᱟ᱾ ᱟᱫᱚ ᱟᱵᱚᱣᱟᱜ ᱦᱚᱲᱢᱚ ᱨᱮᱭᱟᱜ ᱤᱭᱩᱱᱤᱴ ᱫᱚ ᱥᱮᱞ ᱠᱟᱱᱟ᱾ ᱚᱱᱟ ᱥᱮᱞ ᱫᱚ ᱡᱟᱦᱟᱱᱟᱜ ᱦᱟᱨᱛᱟ ᱜᱮᱫ ᱞᱮᱱᱠᱷᱟᱱ ᱚᱸᱰᱮ ᱫᱚ ᱪᱮᱫ ᱦᱩᱭᱩᱜ ᱠᱟᱱᱟ? ᱱᱚᱥᱴᱚᱭᱮᱱᱟ ᱥᱮᱞ ᱫᱚ᱾ ᱟᱫᱚ ᱚᱱᱟ ᱥᱮᱞ ᱨᱮ ᱢᱤᱫᱴᱮᱱ ᱠᱷᱚᱱ ᱵᱟᱨᱭᱟ, ᱵᱟᱨᱭᱟ ᱠᱷᱚᱱ ᱯᱩᱱᱭᱟ, ᱯᱩᱱᱭᱟ ᱠᱷᱚᱱ ᱟᱨᱦᱚᱸ ᱪᱮᱛᱟᱱ ᱛᱮ ᱱᱚᱝᱠᱟᱛᱮ ᱚᱱᱟ ᱫᱚ ᱡᱩᱲᱟᱹᱜᱼᱟ ᱚᱱᱟ ᱦᱟᱨᱛᱟ᱾ ᱢᱮᱱᱠᱷᱟᱱ ᱠᱮᱱᱥᱟᱨ ᱥᱮᱞ ᱫᱚ ᱱᱚᱝᱠᱟ ᱦᱩᱭ ᱠᱟᱱᱟ ᱡᱮ ᱚᱱᱟ ᱫᱚ ᱢᱤᱫᱴᱮᱱ ᱠᱷᱚᱱ ᱟᱭᱢᱟ ᱜᱚᱫᱚᱜᱼᱟ᱾ ᱟᱫᱚ ᱚᱱᱟ ᱥᱮᱞ ᱡᱮ ᱚᱠᱟᱴᱟᱜ ᱦᱩᱭᱱᱟ ᱢᱤᱫᱴᱮᱱ, ᱟᱹᱰᱤ ᱩᱥᱟᱹᱨᱟ ᱵᱟᱲᱦᱟᱜᱼᱟ, ᱵᱟᱵᱚ ᱵᱩᱡᱷᱟᱹᱣ ᱫᱟᱲᱮᱭᱟᱜᱼᱟ᱾ ᱱᱚᱝᱠᱟ ᱵᱟᱲᱦᱟᱜᱼᱟ ᱡᱮ ᱴᱤᱭᱩᱢᱟᱨ ᱞᱮᱠᱟ ᱵᱮᱱᱟᱜᱼᱟ ᱚᱱᱟ ᱫᱚ᱾ ᱟᱫᱚ ᱚᱱᱟᱛᱮ ᱡᱚᱛᱚ ᱠᱷᱚᱱ ᱥᱚᱛᱚᱨᱠᱚ ᱞᱮᱱᱠᱷᱟᱱ ᱱᱚᱣᱟ ᱫᱚ ᱵᱟᱝ ᱦᱩᱭ ᱫᱟᱲᱮᱭᱟᱜᱼᱟ᱾ ᱦᱚᱲᱢᱚ ᱨᱮᱱᱟᱜ ᱦᱤᱸᱥ ᱨᱮ ᱚᱠᱟ ᱚᱠᱟ ᱠᱚᱨᱮ ᱠᱮᱱᱥᱟᱨ ᱦᱩᱭ ᱫᱟᱲᱮᱭᱟᱜᱼᱟ? ᱛᱤᱱᱟᱹᱜ ᱯᱨᱚᱠᱟᱨ ᱨᱮᱱᱟᱜ ᱠᱮᱱᱥᱟᱨ ᱦᱩᱭ ᱫᱟᱲᱮᱭᱟᱜᱼᱟ? ᱠᱮᱱᱥᱟᱨ ᱢᱟ ᱡᱚᱛᱚ ᱡᱟᱭᱜᱟ ᱨᱮᱜᱮ, ᱦᱚᱲᱢᱚ ᱨᱮ ᱡᱟᱦᱟᱸ ᱨᱮᱜᱮ ᱦᱩᱭ ᱫᱟᱲᱮ ᱨᱮᱭᱟᱜ ᱠᱟᱛᱷᱟ ᱠᱟᱱᱟ᱾ ᱟᱫᱚ ᱵᱚᱦᱚᱜ ᱨᱮᱦᱚᱸ ᱠᱮᱱᱥᱟᱨ ᱦᱩᱭᱩᱜᱼᱟ, ᱵᱨᱮᱱ ᱠᱮᱱᱥᱟᱨ, ᱢᱚᱪᱟ ᱠᱚᱨᱮ ᱦᱚᱸ, ᱢᱮᱫᱦᱟ ᱠᱚᱨᱮ, ᱦᱟᱨᱛᱟᱨ ᱪᱮᱛᱟᱱ ᱨᱮ, ᱞᱟᱡ ᱨᱮ, ᱞᱟᱝᱥ ᱵᱟ ᱯᱷᱮᱯᱲᱟ, ᱚᱸᱰᱮ ᱦᱚᱸ ᱦᱩᱭᱩᱜᱼᱟ, ᱤᱭᱩᱴᱮᱨᱟᱥ, ᱛᱟᱨᱯᱚᱨᱮ ᱠᱤᱰᱱᱤ, ᱤᱭᱩᱨᱤᱱᱟᱨᱤ ᱵᱞᱟᱰᱟᱨ, ᱡᱟᱸᱜᱟ ᱠᱚᱨᱮ, ᱦᱟᱰᱰᱤ ᱠᱚᱨᱮ, ᱡᱚᱛᱚ ᱡᱟᱭᱜᱟ ᱨᱮᱜᱮ ᱦᱩᱭ ᱫᱟᱲᱮᱭᱟᱜᱼᱟ ᱱᱚᱣᱟ ᱠᱮᱱᱥᱟᱨ ᱫᱚ᱾ ᱚᱠᱟ ᱡᱟᱭᱜᱟ ᱨᱮᱜᱮ ᱱᱚᱝᱠᱟ ᱦᱩᱭᱩᱜᱼᱟ, ᱟᱫᱚ ᱥᱚᱸᱜᱮ ᱥᱚᱸᱜᱮ ᱚᱱᱟ ᱫᱚ ᱪᱤᱱᱦᱟᱹᱣ ᱫᱟᱲᱮ ᱦᱩᱭᱩᱜᱼᱟ ᱡᱮ ᱱᱚᱣᱟ ᱫᱚ ᱠᱮᱱᱥᱟᱨ ᱠᱟᱱᱟ ᱢᱮᱱᱛᱮ᱾ ᱟᱪᱪᱷᱟ᱾ ᱢᱟᱭᱟᱢ ᱨᱮᱦᱚᱸ ᱦᱩᱭ ᱫᱟᱲᱮᱭᱟᱜᱼᱟ᱾ ᱛᱚ ᱚᱠᱟ ᱚᱠᱟ ᱠᱮᱱᱥᱟᱨ ᱠᱚ ᱠᱚᱲᱟ ᱦᱚᱯᱚᱱ ᱢᱩᱫᱽᱨᱮ ᱵᱮᱥᱤ ᱧᱮᱞᱚᱜᱚᱜᱼᱟ ᱥᱮ ᱠᱩᱲᱤ ᱦᱚᱯᱚᱱ ᱢᱩᱫᱽᱨᱮ ᱵᱮᱥᱤ ᱧᱮᱞᱚᱜᱚᱜᱼᱟ? ᱠᱚᱲᱟ ᱦᱚᱯᱚᱱ ᱠᱚᱣᱟᱜ ᱫᱚ ᱡᱟᱹᱥᱛᱤ ᱫᱚ ᱢᱚᱪᱟ ᱨᱮᱭᱟᱜ ᱠᱮᱱᱥᱟᱨ ᱦᱩᱭᱩᱜᱼᱟ, ᱠᱟᱨᱚᱱ ᱩᱱᱠᱩ ᱫᱚ ᱡᱟᱹᱥᱛᱤ ᱠᱚ ᱛᱟᱢᱵᱟᱠᱩ ᱠᱚ ᱦᱟᱛᱟᱣᱟ ᱟᱨ ᱥᱢᱳᱠᱤᱝ ᱫᱟᱠᱚ, ᱚᱱᱟ ᱠᱚ ᱞᱟᱜᱟᱭ ᱛᱮ ᱩᱱᱠᱩᱣᱟᱜ ᱡᱟᱹᱥᱛᱤ ᱚᱱᱟ ᱫᱚ ᱦᱩᱭᱩᱜ ᱛᱟᱠᱚᱣᱟ᱾ ᱟᱨ ᱠᱩᱲᱤ ᱦᱚᱯᱚᱱᱟᱜ ᱫᱚ ᱵᱨᱮᱥᱴ ᱠᱮᱱᱥᱟᱨ, ᱟᱨ ᱤᱭᱩᱴᱮᱨᱟᱥ ᱠᱮᱱᱥᱟᱨ, ᱠᱩᱠᱤ ᱨᱮᱭᱟᱜ ᱠᱮᱱᱥᱟᱨ, ᱚᱱᱟ ᱫᱚ ᱡᱟᱹᱥᱛᱤ ᱦᱩᱭᱩᱜ ᱛᱟᱠᱚᱣᱟ᱾ ᱦᱚᱸᱜᱼᱚᱭ ᱢᱮᱢ, ᱢᱚᱪᱟ ᱨᱮᱱᱟᱜ ᱠᱮᱱᱥᱟᱨ ᱮᱢ ᱞᱟᱹᱭ ᱠᱮᱫᱟ, ᱱᱚᱣᱟ ᱫᱚ ᱪᱮᱫ ᱞᱮᱠᱟᱛᱮ ᱪᱤᱱᱦᱟᱹ ᱠᱚ ᱧᱮᱞ ᱧᱟᱢ ᱞᱮᱱᱠᱷᱟᱱ ᱡᱮ ᱱᱚᱣᱟ ᱠᱮᱱᱥᱟᱨ ᱥᱮᱫ ᱪᱟᱞᱟᱜ ᱠᱟᱱᱟ? ᱱᱚᱣᱟ ᱫᱚ ᱢᱚᱪᱟ ᱨᱮᱭᱟᱜ ᱠᱮᱱᱥᱟᱨ ᱫᱚ ᱱᱚᱝᱠᱟ ᱦᱩᱭ ᱠᱟᱱᱟ, ᱡᱚᱠᱷᱚᱱ ᱡᱟᱦᱟᱱᱟᱜ ᱚᱥᱩᱵᱤᱫᱷᱟ ᱦᱩᱭ ᱠᱷᱟᱱ, ᱚᱱᱟ ᱰᱟᱴᱟ ᱵᱷᱤᱛᱨᱤ ᱨᱮ ᱦᱟᱹᱥᱩ, ᱟᱹᱰᱤ ᱫᱤᱱ ᱠᱷᱚᱱ ᱦᱟᱹᱥᱩ, ᱢᱟᱱᱮ ᱢᱚᱪᱟ ᱵᱷᱤᱛᱨᱤ ᱨᱮᱭᱟᱜ ᱦᱟᱨᱛᱟ ᱚᱠᱟᱴᱟᱜ ᱢᱮᱱᱟᱜᱼᱟ, ᱚᱸᱰᱮ ᱜᱷᱟᱣ ᱦᱩᱭ ᱠᱟᱱᱟ, ᱵᱟᱝ ᱪᱟᱵᱟᱜ ᱠᱟᱱᱟ, ᱟᱨ ᱦᱚᱴᱚᱜ ᱨᱮᱭᱟᱜ ᱵᱷᱤᱛᱨᱤ ᱥᱮᱫ ᱨᱮ ᱚᱱᱟ ᱚᱠᱟᱴᱟᱜ ᱡᱟᱭᱜᱟ ᱢᱮᱱᱟᱜᱼᱟ, ᱯᱷᱮᱨᱤᱝᱥ ᱵᱚᱞᱮ, ᱚᱸᱰᱮ ᱦᱟᱹᱥᱩ ᱡᱟᱦᱟᱱᱟᱜ ᱦᱩᱭᱩᱜ ᱠᱟᱱᱟ, ᱪᱟᱦᱟᱵ ᱠᱟᱛᱮ ᱵᱚᱱ ᱧᱮᱞ ᱞᱮᱠᱷᱟᱱ ᱡᱮ ᱵᱟᱱᱟᱨ ᱫᱷᱟᱨᱮ ᱵᱟᱨᱭᱟ ᱴᱚᱱᱥᱤᱞ ᱢᱮᱱᱟᱜᱼᱟ᱾ ᱚᱱᱟ ᱦᱚᱸ ᱯᱷᱩᱞᱟᱹᱣ ᱞᱮᱠᱷᱟᱱ ᱟᱹᱰᱤ ᱫᱤᱱ ᱠᱷᱚᱱ ᱵᱟᱝ ᱪᱟᱵᱟᱜ ᱠᱟᱱᱟ, ᱟᱨᱦᱚᱸ ᱞᱩᱴᱤ ᱠᱚᱨᱮ ᱦᱩᱭ ᱫᱟᱲᱮᱭᱟᱜᱼᱟ᱾ ᱟᱨ ᱢᱟᱹᱲᱤ ᱡᱮᱴᱟ ᱠᱚ ᱢᱮᱛᱟᱜᱼᱟ, ᱚᱸᱰᱮ ᱦᱚᱸ ᱦᱩᱭ ᱫᱟᱲᱮᱭᱟᱜᱼᱟ᱾ ᱟᱨ ᱱᱚᱣᱟ ᱠᱚᱫᱚ ᱠᱚᱲᱟ ᱦᱚᱯᱚᱱᱟᱜ ᱡᱟᱹᱥᱛᱤ ᱦᱩᱭᱩᱜ ᱠᱟᱱᱟ ᱱᱚᱣᱟ ᱫᱚ᱾ ᱟᱨ ᱰᱟᱴᱟ ᱡᱩᱫᱤ ᱟᱹᱰᱤ ᱫᱷᱟᱨᱟᱞᱳ ᱜᱮ ᱛᱟᱦᱮᱱᱟ, ᱥᱟᱨᱯ ᱜᱮ ᱛᱟᱦᱮᱱᱟ, ᱟᱫᱚ ᱚᱱᱟ ᱰᱟᱴᱟ ᱥᱚᱸᱜᱮ ᱟᱞᱟᱝ ᱜᱷᱚᱥᱟᱣ ᱜᱷᱚᱥᱟᱣ ᱛᱮ ᱟᱫᱚ ᱚᱸᱰᱮ ᱜᱷᱟᱜᱼᱟ, ᱟᱫᱚ ᱚᱱᱟ ᱜᱷᱟ ᱦᱚᱸ ᱵᱟᱝ ᱪᱟᱵᱟᱜᱼᱟ, ᱟᱫᱚ ᱚᱱᱟ ᱛᱟᱭᱚᱢ ᱫᱟᱨᱟᱢ ᱫᱚ ᱚᱱᱟ ᱫᱚ ᱠᱮᱱᱥᱟᱨ ᱛᱮ ᱯᱚᱨᱤᱱᱚᱛᱚᱜᱼᱟ᱾ ᱟᱨ ᱱᱚᱣᱟ ᱫᱚ ᱡᱟᱹᱥᱛᱤ ᱠᱟᱭᱛᱮ ᱦᱩᱭᱩᱜ ᱠᱟᱱᱟ ᱡᱮ ᱴᱳᱵᱟᱠᱳ ᱞᱟᱜᱟᱭ ᱛᱮ, ᱚᱠᱚᱭ ᱫᱚ ᱠᱷᱚᱭᱱᱤ ᱠᱚ ᱦᱟᱛᱟᱣᱟ, ᱢᱚᱪᱟ ᱨᱮᱠᱚ ᱵᱷᱚᱨᱟᱣ ᱫᱚᱦᱚ ᱠᱟᱜᱼᱟ, ᱚᱱᱟ ᱡᱟᱭᱜᱟ ᱫᱚ ᱵᱟᱝ ᱥᱟᱨᱟᱜᱼᱟ, ᱚᱱᱟ ᱜᱷᱟᱣ ᱞᱮᱠᱟ ᱢᱮᱱᱟᱜᱼᱟ᱾ ᱢᱟᱱᱮ ᱡᱟᱞ ᱤᱫᱤᱭᱟᱭ᱾ ᱦᱮᱸ, ᱡᱟᱞ ᱤᱫᱤᱭᱟ, ᱟᱫᱚ ᱚᱱᱟ ᱫᱚ ᱯᱷᱟᱭᱵᱨᱳᱥᱤᱥ ᱞᱮᱠᱟ ᱚᱸᱰᱮᱱᱟᱜ, ᱚᱱᱟ ᱫᱚ ᱚᱱᱮ ᱱᱚᱥᱴᱚᱜᱼᱟ, ᱚᱱᱟ ᱥᱮᱞ ᱠᱚᱫᱚ ᱟᱰᱮ ᱯᱟᱥᱮ ᱨᱮ ᱚᱱᱟ ᱤᱭᱟᱹ ᱟᱨᱦᱚᱸ ᱢᱮᱱᱟᱜᱼᱟ, ᱟᱫᱚ ᱚᱱᱟᱛᱮ ᱯᱩᱸᱰ ᱜᱮ ᱧᱮᱞᱚᱜ ᱠᱟᱱᱟ ᱟᱨᱠᱤ᱾ ᱟᱫᱚ ᱚᱱᱟ ᱯᱩᱸᱰ ᱫᱚ ᱛᱟᱭᱚᱢ ᱫᱟᱨᱟᱢ ᱫᱚ ᱚᱱᱟ ᱫᱚ ᱵᱟᱝ ᱪᱟᱵᱟᱜᱼᱟ, ᱟᱫᱚ ᱚᱱᱟ ᱫᱚ ᱵᱟᱲᱦᱟᱣ ᱛᱮᱜᱮ ᱪᱟᱞᱟᱜᱼᱟ᱾ ᱟᱫᱚ ᱚᱱᱟ ᱛᱟᱭᱚᱢ ᱡᱚᱛᱚ ᱦᱚᱲ ᱠᱚ ᱧᱮᱞ ᱞᱮᱠᱷᱟᱱ ᱡᱮ ᱵᱟᱝ, ᱱᱚᱰᱮ ᱠᱷᱚᱱ ᱫᱚ ᱜᱷᱟᱣ ᱦᱩᱭ ᱠᱟᱱᱟ, ᱥᱚ ᱩᱰᱩᱠᱚᱜ ᱠᱟᱱᱟ, ᱟᱫᱚ ᱦᱚᱥᱯᱤᱴᱟᱞ ᱨᱮ ᱥᱮᱱ ᱠᱟᱛᱮ ᱟᱫᱚ ᱧᱮᱞ ᱦᱚᱪᱚ ᱞᱮᱱᱠᱷᱟᱱ ᱫᱚ ᱱᱚᱣᱟ ᱫᱚ ᱵᱩᱡᱷᱟᱹᱜᱼᱟ ᱡᱮ ᱱᱚᱣᱟ ᱫᱚ ᱠᱮᱱᱥᱟᱨ ᱠᱟᱱᱟ᱾ ᱟᱪᱪᱷᱟ, ᱢᱟᱱᱚᱛᱤᱭᱟᱹ ᱰᱚᱠᱴᱚᱨ, ᱵᱨᱮᱱ ᱠᱮᱱᱥᱟᱨ ᱨᱮᱱᱟᱜ ᱠᱟᱛᱷᱟᱢ ᱞᱟᱹᱭ ᱠᱮᱫᱟ, ᱱᱚᱣᱟ ᱵᱟᱵᱚᱫ ᱛᱮ ᱠᱟᱹᱴᱤᱡ ᱞᱟᱹᱭ ᱟᱞᱟᱝ ᱢᱮ᱾ ᱵᱨᱮᱱ ᱠᱮᱱᱥᱟᱨ, ᱵᱨᱮᱱ ᱡᱮ ᱴᱤᱥᱩ ᱢᱮᱱᱟᱜᱼᱟ, ᱚᱸᱰᱮ ᱴᱤᱭᱩᱢᱟᱨ ᱦᱩᱭ ᱫᱟᱲᱮᱭᱟᱜᱼᱟ᱾ ᱚᱱᱟ ᱴᱤᱭᱩᱢᱟᱨ ᱦᱩᱭ ᱞᱮᱱᱠᱷᱟᱱ ᱫᱚ ᱱᱚᱣᱟ ᱫᱚ ᱵᱟᱦᱨᱮ ᱠᱷᱚᱱ ᱫᱚ ᱵᱟᱝ ᱵᱩᱡᱷᱟᱹᱜᱼᱟ ᱞᱟᱦᱟ ᱛᱮᱫᱚ᱾ ᱦᱳᱭ᱾ ᱟᱫᱚ ᱵᱚᱦᱚᱜ ᱦᱟᱹᱥᱩ, ᱱᱚᱣᱟ ᱫᱚ ᱥᱤᱢᱴᱚᱢ ᱠᱟᱱᱟ᱾ ᱛᱟᱲᱟᱢ ᱛᱮᱦᱚᱸ ᱛᱷᱚᱲᱟ ᱜᱟᱱ ᱫᱚ ᱛᱤᱸᱜᱩ ᱨᱮᱦᱚᱸ ᱚᱥᱩᱵᱤᱫᱷᱟ ᱦᱩᱭᱩᱜᱼᱟ, ᱵᱮᱞᱮᱱᱥ ᱛᱷᱚᱲᱟ ᱚᱥᱩᱵᱤᱫᱷᱟ ᱦᱩᱭᱩᱜᱼᱟ, ᱢᱮᱫ ᱨᱮ ᱦᱟᱹᱥᱩ ᱦᱩᱭᱩᱜᱼᱟ᱾ ᱱᱚᱣᱟ ᱠᱚ ᱡᱚᱠᱷᱚᱱ ᱵᱩᱡᱷᱟᱹᱜᱼᱟ, ᱛᱚᱠᱷᱚᱱ ᱟᱫᱚ ᱵᱩᱡᱷᱟᱹᱜ ᱠᱟᱱᱟ ᱡᱮ ᱵᱚᱦᱚᱜ ᱵᱷᱤᱛᱨᱤ ᱨᱮ ᱡᱟᱦᱟᱱᱟᱜ ᱫᱚ ᱦᱩᱭ ᱠᱟᱱᱟ᱾ ᱟᱫᱚ ᱚᱱᱟ ᱛᱟᱭᱚᱢ ᱫᱚᱠᱚ ᱧᱮᱞᱟ ᱡᱮ ᱪᱮᱫ ᱦᱩᱭ ᱠᱟᱱᱟ, ᱵᱨᱮᱱ ᱨᱮᱭᱟᱜ ᱮᱠᱥᱨᱮ ᱠᱟᱛᱮ, ᱥᱤᱴᱤ ᱠᱟᱛᱮ ᱠᱚ, ᱥᱤᱴᱤ ᱵᱨᱮᱱ ᱠᱟᱛᱮ ᱠᱚ ᱧᱮᱞ ᱞᱮᱠᱷᱟᱱ ᱟᱫᱚ ᱚᱱᱮ ᱚᱱᱠᱟ ᱴᱤᱭᱩᱢᱟᱨ ᱠᱚ ᱧᱟᱢᱟ᱾ ᱟᱫᱚ ᱱᱚᱣᱟ ᱫᱚ ᱚᱠᱟᱴᱟᱜ ᱫᱚ ᱚᱯᱟᱨᱮᱥᱚᱱ ᱠᱟᱛᱮ, ᱚᱠᱟᱴᱟᱜ ᱫᱚ ᱵᱮᱥᱚᱜᱼᱟ, ᱟᱨ ᱚᱠᱟᱴᱟᱜ ᱫᱚ ᱥᱞᱳ ᱜᱨᱳᱭᱤᱝ ᱛᱟᱦᱮᱱᱟ, ᱚᱱᱟ ᱫᱚ ᱟᱹᱰᱤ ᱫᱤᱱ ᱫᱷᱚᱨᱮ ᱛᱟᱦᱮᱱ ᱜᱮᱭᱟ, ᱚᱱᱠᱟ ᱜᱮ ᱛᱟᱦᱮᱱᱟ, ᱟᱨ ᱚᱠᱟᱴᱟᱜ ᱫᱚ ᱠᱤᱪᱷᱩ ᱫᱤᱱ ᱵᱷᱟᱜᱮ ᱜᱮ ᱛᱟᱦᱮᱱᱟ, ᱟᱨᱦᱚᱸ ᱨᱩᱣᱟᱹᱲ ᱦᱤᱡᱩᱜᱼᱟ ᱚᱱᱟ ᱨᱳᱜᱽ ᱫᱚ᱾ ᱢᱟᱱᱚᱛᱤᱭᱟᱹ ᱰᱚᱠᱴᱚᱨ, ᱛᱤᱨᱞᱟᱹ ᱠᱚ ᱢᱩᱫᱽ ᱨᱮᱦᱚᱸ ᱡᱟᱹᱥᱛᱤ ᱠᱟᱭᱛᱮ ᱵᱨᱮᱥᱴ ᱠᱮᱱᱥᱟᱨ ᱧᱮᱞᱚᱜᱚᱜ ᱠᱟᱱᱟ᱾ ᱵᱨᱮᱥᱴ ᱠᱮᱱᱥᱟᱨ ᱵᱟᱵᱚᱫ ᱛᱮ ᱠᱟᱹᱴᱤᱡ ᱞᱟᱹᱭ ᱟᱞᱮ ᱢᱮ᱾ ᱛᱚ, ᱱᱚᱣᱟ ᱫᱚ ᱡᱟᱹᱥᱛᱤ ᱦᱩᱭᱩᱜ ᱠᱟᱱᱟ 40 ᱵᱚᱪᱷᱚᱨ ᱪᱮᱛᱟᱱ ᱨᱮ ᱚᱠᱚᱭᱟᱜ ᱩᱢᱮᱨ ᱢᱮᱱᱟᱜ ᱛᱟᱠᱚᱣᱟ, ᱩᱱᱠᱩᱣᱟᱜ ᱜᱮ ᱡᱟᱹᱥᱛᱤ ᱦᱩᱭᱩᱜ ᱠᱟᱱᱟ, ᱠᱚᱢ ᱩᱢᱮᱨ ᱨᱮᱦᱚᱸ ᱠᱚ ᱧᱮᱞᱚᱜᱼᱟ ᱚᱱᱟ᱾ ᱟᱫᱚ ᱚᱸᱰᱮ ᱫᱚ ᱪᱮᱫ ᱦᱩᱭᱩᱜ ᱠᱟᱱᱟ ᱡᱮ ᱞᱟᱦᱟ ᱛᱮᱫᱚ ᱛᱷᱚᱲᱟ ᱞᱟᱢᱯᱤ ᱯᱷᱤᱞᱤᱝ ᱦᱩᱭᱩᱜᱼᱟ᱾ ᱟᱨ ᱱᱚᱣᱟ ᱫᱚ ᱦᱩᱭᱩᱜᱼᱟ ᱚᱠᱚᱭ ᱜᱤᱫᱽᱨᱟᱹ ᱠᱚ ᱛᱚᱣᱟ ᱵᱟᱠᱚ ᱧᱩ ᱦᱚᱪᱚ ᱠᱚᱣᱟ, ᱵᱟᱠᱚ ᱵᱟᱯᱞᱟ ᱟᱠᱟᱱᱟ ᱚᱠᱚᱭ᱾ ᱟᱨ ᱱᱚᱣᱟ ᱫᱚ ᱚᱱᱠᱟ ᱛᱮᱜᱮ ᱦᱩᱭᱩᱜᱼᱟ᱾ ᱟᱨ ᱵᱨᱮᱥᱴ ᱠᱮᱱᱥᱟᱨ ᱫᱚ ᱡᱤᱱ ᱜᱚᱛᱚ ᱠᱟᱨᱚᱱ, ᱦᱮᱨᱤᱰᱤᱴᱟᱨᱤ ᱦᱩᱭᱩᱜᱼᱟ᱾ ᱟᱪᱪᱷᱟ, ᱵᱚᱝᱥᱚᱜᱚᱛᱚ᱾ ᱵᱚᱝᱥᱚᱜᱚᱛᱚ ᱠᱟᱱᱟ ᱱᱚᱣᱟ ᱛᱷᱚᱲᱟ ᱫᱚ᱾ ᱟᱫᱚ ᱚᱱᱟᱛᱮ ᱥᱟᱵᱫᱷᱟᱱ ᱜᱮ ᱛᱟᱦᱮᱱᱟ᱾ ᱟᱫᱚ ᱮᱠᱮᱵᱟᱨᱮ ᱦᱩᱭᱩᱜ ᱜᱚᱫᱚᱜᱼᱟ ᱚᱱᱟ ᱫᱚ ᱵᱟᱝ᱾ ᱚᱱᱟ ᱦᱚᱸ ᱵᱟᱝ᱾ ᱱᱚᱣᱟ ᱦᱩᱭ ᱞᱮᱱᱠᱷᱟᱱ ᱪᱤᱠᱟᱹᱛᱮᱢ ᱵᱩᱡᱟ? ᱵᱨᱮᱥᱴ ᱠᱮᱱᱥᱟᱨ ᱦᱩᱭ ᱞᱮᱱᱠᱷᱟᱱ ᱫᱚ ᱞᱟᱦᱟᱛᱮ ᱱᱚᱣᱟ ᱫᱚ ᱚᱠᱟᱴᱟᱜ ᱞᱚᱠᱠᱷᱚᱱ ᱠᱚ ᱩᱫᱩᱜᱼᱟ ᱡᱮ ᱛᱤᱨᱮ ᱡᱟᱦᱟᱱᱟᱜ ᱜᱟᱸᱴ ᱞᱮᱠᱟ ᱯᱷᱤᱞᱤᱝ ᱦᱩᱭᱩᱜᱼᱟ᱾ ᱟᱫᱚ ᱱᱤᱯᱤᱞ ᱠᱷᱚᱱ ᱰᱤᱥᱪᱟᱨᱡᱽ ᱦᱩᱭᱩᱜᱼᱟ, ᱢᱟᱭᱟᱢ ᱜᱮ ᱰᱤᱥᱪᱟᱨᱡᱽ ᱩᱰᱩᱠᱚᱜ ᱠᱟᱱᱟ᱾ ᱟᱨ ᱦᱟᱨᱛᱟ ᱪᱮᱛᱟᱱ ᱨᱮ ᱚᱱᱟ ᱛᱷᱚᱲᱟ ᱨᱚᱝ ᱯᱟᱞᱴᱟᱜᱼᱟ, ᱦᱟᱨᱛᱟ ᱦᱚᱸ ᱛᱷᱚᱲᱟ ᱢᱚᱴᱟ ᱜᱮ ᱵᱩᱡᱷᱟᱹᱜᱼᱟ᱾ ᱱᱚᱣᱟ ᱠᱚ ᱧᱮᱞ ᱞᱮᱠᱷᱟᱱ ᱟᱫᱚ ᱵᱩᱡᱷᱟᱹᱜᱼᱟ ᱡᱮ ᱱᱚᱣᱟ ᱫᱚ ᱠᱮᱱᱥᱟᱨ, ᱢᱟᱱᱮ ᱵᱨᱮᱥᱴ ᱨᱮ ᱡᱟᱦᱟᱱᱟᱜ ᱦᱩᱭ ᱠᱟᱱᱟ᱾ ᱟᱫᱚ ᱚᱱᱟ ᱦᱤᱥᱟᱹᱵ ᱛᱮ ᱰᱚᱠᱴᱚᱨ ᱴᱷᱮᱱ ᱥᱮᱱ ᱞᱮᱱᱠᱷᱟᱱ ᱰᱚᱠᱴᱚᱨ ᱟᱫᱚ ᱮᱠᱡᱟᱢᱤᱱᱮᱥᱚᱱ ᱠᱚ ᱚᱞᱟ, ᱵᱤᱰᱟᱹᱣ ᱠᱚ ᱮᱢᱟ, ᱚᱱᱟ ᱧᱮᱞᱛᱮ ᱟᱫᱚ ᱠᱚᱱᱯᱷᱟᱨᱢᱮᱥᱚᱱ ᱚᱯᱷ ᱰᱟᱭᱜᱱᱳᱥᱤᱥ ᱫᱚ ᱦᱩᱭᱩᱜᱼᱟ᱾ ᱟᱨ ᱢᱤᱫᱴᱟᱝ ᱮᱢ ᱞᱟᱹᱭ ᱠᱮᱫᱟ, ᱟᱭᱳ ᱠᱩᱠᱷᱤ ᱨᱮᱦᱚᱸ ᱦᱩᱭ ᱫᱟᱲᱮᱭᱟᱜᱼᱟ, ᱚᱱᱟ ᱫᱚ ᱪᱮᱫ ᱞᱮᱠᱟ? ᱟᱭᱳ ᱠᱩᱠᱷᱤ ᱨᱮ ᱟᱭᱢᱟ ᱚᱨᱜᱟᱱ ᱢᱮᱱᱟᱜᱼᱟ, vagina, cervix, uterus, fallopian tube, ovary. ᱦᱮᱸ᱾ ᱢᱳᱥᱴ ᱠᱚᱢᱚᱱ ᱫᱚ ᱦᱩᱭᱩᱜ ᱠᱟᱱᱟ ᱚᱱᱟ ᱡᱟᱱᱟᱢ ᱫᱟᱨᱮ, ᱢᱟᱱᱮ ᱠᱩᱠᱤ ᱨᱮᱭᱟᱜ ᱥᱟᱢᱟᱝ ᱨᱮ ᱡᱮ ᱢᱮᱱᱟᱜᱼᱟ, ᱚᱱᱟ ᱥᱟᱨᱵᱷᱤᱠᱥ ᱠᱚ ᱢᱮᱛᱟᱜᱼᱟ, ᱚᱱᱟᱨᱮ ᱡᱟᱹᱥᱛᱤ ᱦᱩᱭᱩᱜᱼᱟ᱾ ᱚᱱᱟ ᱫᱚ ᱦᱩᱭᱩᱜᱼᱟ ᱚᱠᱚᱭᱟᱜ ᱟᱭᱢᱟ ᱜᱤᱫᱽᱨᱟᱹ ᱯᱤᱫᱽᱨᱟᱹ ᱦᱩᱭ ᱠᱟᱱ ᱛᱟᱠᱚᱣᱟ, ᱛᱟᱨᱯᱚᱨᱮ ᱟᱭᱢᱟ ᱥᱚᱸᱜᱮ ᱠᱚ ᱢᱮᱞᱟ ᱢᱮᱥᱟᱜᱼᱟ, ᱟᱨ ᱤᱱᱯᱷᱮᱠᱥᱚᱱ ᱦᱚᱸ ᱦᱩᱭ ᱫᱟᱲᱮᱭᱟᱜᱼᱟ, HPV virus ᱢᱤᱫᱴᱮᱱ ᱢᱮᱱᱟᱜᱼᱟ, ᱚᱱᱟ ᱞᱟᱜᱟᱭ ᱛᱮᱦᱚᱸ ᱦᱩᱭ ᱫᱟᱲᱮᱭᱟᱜᱼᱟ᱾ ᱟᱨ ᱱᱚᱣᱟ ᱨᱮᱭᱟᱜ ᱥᱤᱢᱴᱚᱢ ᱠᱟᱱᱟ ᱡᱮ ᱰᱤᱥᱪᱟᱨᱡᱽ ᱦᱩᱭᱩᱜᱼᱟ, ᱚᱠᱟ ᱡᱚᱠᱷᱚᱱ ᱢᱟᱭᱟᱢ ᱜᱮ ᱩᱰᱩᱠᱚᱜᱼᱟ, ᱟᱨ ᱵᱟᱹᱦᱩ ᱡᱟᱶᱟᱭ ᱠᱚ ᱢᱮᱞᱟ ᱢᱮᱥᱟ ᱛᱟᱭᱚᱢ ᱛᱷᱚᱲᱟ ᱢᱟᱭᱟᱢ ᱢᱟᱭᱟᱢ ᱩᱰᱩᱠᱚᱜᱼᱟ᱾ ᱚᱱᱟ ᱫᱚ ᱮᱞᱟᱨᱢᱤᱝ ᱠᱟᱱᱟ, ᱚᱱᱟ ᱫᱚ ᱢᱩᱥᱠᱤᱞ ᱜᱮᱭᱟ, ᱞᱟᱦᱟ ᱛᱮᱜᱮ ᱚᱱᱟ ᱫᱚ ᱱᱳᱴᱤᱥ ᱦᱩᱭᱩᱜᱼᱟ᱾ ᱫᱷᱟᱛ ᱞᱮᱠᱟ ᱫᱟᱜ ᱧᱩᱨᱩᱜᱼᱟ᱾ ᱟᱨ ᱚᱠᱟ ᱡᱚᱠᱷᱚᱱ ᱫᱚ ᱚᱠᱚᱭ ᱵᱟᱠᱚ ᱢᱚᱱᱮ ᱞᱮᱱᱠᱷᱟᱱ, ᱴᱤᱭᱩᱢᱟᱨ ᱡᱟᱹᱥᱛᱤ ᱦᱩᱭ ᱞᱮᱱᱠᱷᱟᱱ ᱚᱸᱰᱮ ᱠᱷᱚᱱ ᱦᱤᱨᱠᱷᱟᱹ ᱜᱮ ᱥᱚᱣᱟ᱾ ᱟᱫᱚ ᱚᱱᱟ ᱠᱚ ᱧᱮᱞ ᱵᱟᱲᱟ ᱠᱟᱛᱮ ᱥᱚᱸᱜᱮ ᱥᱚᱸᱜᱮ ᱜᱮ ᱚᱱᱟ ᱫᱚ ᱰᱚᱠᱴᱚᱨ ᱴᱷᱮᱱ ᱪᱟᱞᱟᱣ ᱦᱩᱭᱩᱜᱼᱟ᱾ ᱟᱨ ᱠᱩᱠᱤ ᱵᱷᱤᱛᱨᱤ ᱨᱮᱭᱟᱜ ᱤᱭᱩᱴᱮᱨᱟᱥ ᱚᱠᱟᱴᱟᱜ ᱦᱩᱭᱩᱜᱼᱟ, ᱚᱸᱰᱮ ᱫᱚ ᱡᱟᱹᱥᱛᱤ ᱩᱢᱮᱨ ᱨᱮᱱ ᱠᱩᱲᱤ ᱦᱚᱯᱚᱱ ᱠᱚᱣᱟᱜ ᱦᱩᱭᱩᱜᱼᱟ, ᱟᱭᱳ ᱜᱚᱜᱚ ᱠᱚᱣᱟᱜ ᱜᱮ᱾ ᱚᱱᱟ ᱫᱚ ᱦᱩᱭᱩᱜ ᱠᱟᱱ ᱡᱮ ᱢᱟᱥᱤᱠ ᱵᱚᱱᱫᱚ ᱟᱠᱟᱱᱟ, ᱚᱱᱟ ᱛᱟᱭᱚᱢ ᱚᱱᱟ ᱫᱚ ᱦᱚᱴᱟᱛ ᱮᱦᱚᱵ ᱮᱱᱟ᱾ ᱚᱱᱟ ᱢᱟᱭᱟᱢ ᱡᱚᱨᱚᱜ ᱵᱟᱝ ᱠᱚᱢᱚᱜ ᱠᱟᱱᱟ, ᱟᱨᱦᱚᱸ ᱠᱚᱢᱚᱜ ᱠᱟᱱᱟ, ᱡᱟᱹᱥᱛᱤᱜ ᱠᱟᱱᱟ᱾ ᱱᱚᱣᱟ ᱦᱩᱭ ᱞᱮᱱᱠᱷᱟᱱ ᱟᱫᱚ ᱱᱚᱣᱟ ᱫᱚ ᱮᱞᱟᱨᱢᱤᱝ ᱠᱟᱱᱟ, ᱠᱟᱨᱚᱱ ᱚᱱᱟ ᱵᱷᱤᱛᱨᱤ ᱨᱮᱦᱚᱸ ᱡᱟᱦᱟᱱᱟᱜ ᱤᱭᱩᱴᱮᱨᱟᱥ ᱨᱮᱭᱟᱜ ᱠᱮᱱᱥᱟᱨ ᱦᱩᱭ ᱫᱟᱲᱮᱭᱟᱜᱼᱟ᱾ ᱟᱨ ᱯᱷᱮᱞᱳᱯᱤᱭᱟᱱ ᱴᱤᱭᱩᱵ ᱨᱮᱦᱚᱸ ᱦᱩᱭ ᱫᱟᱲᱮᱭᱟᱜᱼᱟ᱾ ᱟᱨ ᱳᱵᱷᱟᱨᱤᱭᱟᱜ ᱠᱮᱱᱥᱟᱨ ᱫᱚ ᱚᱱᱟ ᱫᱚ ᱚᱱᱟ ᱵᱚᱝᱥᱚᱜᱚᱛᱚ ᱛᱷᱚᱲᱟ ᱢᱮᱱᱟᱜᱼᱟ᱾ ᱚᱱᱟ ᱫᱚ ᱵᱟᱦᱨᱮ ᱠᱷᱚᱱ ᱫᱚ ᱵᱟᱝ ᱵᱩᱡᱷᱟᱹᱣ ᱧᱟᱢᱚᱜᱼᱟ᱾ ᱡᱚᱛᱚ ᱠᱷᱚᱱ ᱜᱮ ᱚᱱᱟ ᱫᱚ ᱢᱩᱥᱠᱤᱞ ᱠᱟᱱᱟ ᱡᱮ ᱵᱟᱦᱨᱮ ᱨᱮ ᱡᱚᱛᱚ ᱦᱚᱲ ᱠᱚ ᱧᱮᱞᱟ, ᱞᱟᱡ ᱢᱟ ᱵᱷᱟᱜᱮ ᱜᱮᱭᱟ, ᱪᱮᱫ ᱦᱚᱸ ᱵᱟᱝ ᱦᱩᱭᱩᱜᱼᱟ᱾ ᱦᱚᱴᱟᱛ ᱠᱚ ᱧᱮᱞᱟ ᱡᱮ ᱵᱟᱝ, ᱞᱟᱡ ᱫᱚ ᱯᱷᱩᱞᱟᱹᱜ ᱠᱟᱱᱟ, ᱡᱟᱦᱟᱱᱟᱜ ᱚᱥᱩᱵᱤᱫᱷᱟ ᱦᱩᱭᱩᱜ ᱠᱟᱱᱟ᱾ ᱟᱫᱚ ᱴᱮᱥᱴ ᱵᱟᱲᱟ ᱠᱟᱛᱮ ᱠᱚ ᱵᱩᱡᱷᱟᱹᱣ ᱧᱟᱢᱚᱜᱼᱟ ᱡᱮ ᱱᱚᱰᱮ ᱫᱚ ᱠᱮᱱᱥᱟᱨ ᱦᱩᱭ ᱠᱟᱱᱟ, ᱳᱵᱷᱟᱨᱤ ᱨᱮ ᱠᱮᱱᱥᱟᱨ ᱦᱩᱭ ᱠᱟᱱᱟ᱾ ᱟᱨᱚ ᱡᱟᱭᱜᱟ ᱢᱮᱱᱟᱜᱼᱟ, ᱵᱟᱦᱨᱮ ᱨᱮᱦᱚᱸ ᱦᱩᱭ ᱫᱟᱲᱮᱭᱟᱜᱼᱟ, ᱚᱱᱟ ᱫᱚ ᱵᱟᱦᱨᱮ ᱠᱷᱚᱱ ᱧᱮᱞ ᱞᱮᱠᱷᱟᱱ ᱠᱚ ᱵᱩᱡᱷᱟᱹᱣ ᱫᱟᱲᱮᱭᱟᱜᱼᱟ᱾ ᱛᱚ ᱟᱨᱦᱚᱸᱢ ᱞᱟᱹᱭᱫᱟ ᱡᱮ ᱠᱩᱲᱤ ᱦᱚᱯᱚᱱ ᱠᱚᱣᱟᱜ ᱡᱟᱦᱟᱸ ᱦᱩᱭᱩᱜᱼᱟ ᱠᱮᱱᱥᱟᱨ, ᱛᱚ ᱚᱱᱟᱢ ᱞᱟᱹᱭᱫᱟ ᱵᱚᱝᱥᱚᱜᱚᱛᱚ ᱦᱚᱸ ᱦᱩᱭ ᱫᱟᱲᱮᱭᱟᱜᱼᱟ᱾ ᱛᱚ ᱱᱚᱣᱟ ᱫᱚ ᱛᱤᱱᱟᱹᱜ ᱵᱚᱛᱚᱨᱟᱱᱟᱜ ᱠᱟᱱᱟ? ᱠᱩᱲᱤ ᱜᱤᱫᱽᱨᱟᱹ ᱚᱠᱚᱭ ᱜᱚᱜᱚ ᱵᱟᱵᱟ ᱚᱠᱚᱭ ᱡᱟᱦᱟᱸᱭ ᱜᱮ ᱦᱩᱭ ᱠᱟᱱᱟ, ᱟᱫᱚ ᱩᱱᱤ ᱫᱚ ᱰᱚᱠᱴᱚᱨ ᱴᱷᱮᱱ ᱵᱟᱨ ᱵᱟᱨ ᱪᱟᱞᱟᱣ ᱦᱩᱭᱩᱜᱼᱟ, ᱰᱚᱠᱴᱚᱨᱟᱜ ᱥᱟᱞᱟ ᱦᱟᱛᱟᱣ ᱦᱩᱭᱩᱜᱼᱟ, routine checkup. Routine checkup ᱦᱩᱭᱩᱜᱼᱟ, ᱡᱮᱢᱚᱱ ᱟᱞᱚ ᱦᱩᱭᱩᱜ ᱢᱟ᱾ ᱟᱪᱪᱷᱟ, ᱟᱨ ᱢᱤᱫᱴᱟᱝ ᱠᱮᱱᱥᱟᱨ ᱢᱮᱱᱟᱜᱼᱟ ᱡᱟᱦᱟᱸ ᱫᱚ ᱵᱞᱟᱰ ᱠᱮᱱᱥᱟᱨ, ᱚᱱᱟ ᱵᱟᱵᱚᱫ ᱛᱮ ᱠᱟᱹᱴᱤᱡ ᱞᱟᱹᱭ ᱟᱞᱮ ᱢᱮ᱾ ᱟᱪᱪᱷᱟ, ᱵᱞᱟᱰ ᱠᱮᱱᱥᱟᱨ ᱫᱚ ᱦᱩᱭᱩᱜ ᱠᱟᱱᱟ, ᱤᱧᱤᱧ ᱢᱮᱱ ᱠᱮᱫᱟ ᱡᱮ ᱚᱱᱮ ᱥᱮᱞ ᱫᱚ ᱟᱹᱰᱤ ᱩᱥᱟᱹᱨᱟ ᱜᱮ ᱵᱟᱲᱦᱟᱜ ᱠᱟᱱᱟ᱾ ᱵᱞᱟᱰ ᱨᱮᱦᱚᱸ ᱚᱱᱮ ᱚᱱᱠᱟ ᱟᱵᱚᱣᱟᱜ ᱢᱟᱭᱟᱢ ᱟᱨᱟᱜ ᱠᱚᱱᱤᱠᱟ ᱢᱮᱱᱟᱜᱼᱟ, ᱞᱳᱦᱤᱛ ᱠᱚᱱᱤᱠᱟ ᱟᱨ ᱥᱮᱛ ᱠᱚᱱᱤᱠᱟ ᱢᱮᱱᱟᱜᱼᱟ᱾ ᱚᱱᱟ ᱫᱚ ᱟᱹᱰᱤ ᱩᱥᱟᱹᱨᱟ ᱵᱟᱲᱦᱟᱣ ᱜᱚᱫᱚᱜᱼᱟ᱾ ᱢᱟᱭᱟᱢ ᱵᱷᱤᱛᱨᱤ ᱛᱮᱜᱮ ᱡᱚᱛᱚ ᱦᱚᱲᱢᱚ ᱨᱮ ᱟᱵᱚᱣᱟᱜ ᱚᱠᱥᱤᱡᱮᱱ ᱫᱚ ᱪᱟᱞᱟᱜ ᱠᱟᱱᱟ᱾ ᱱᱚᱣᱟ ᱢᱟᱭᱟᱢ ᱨᱮ ᱱᱚᱣᱟ ᱥᱮᱞ ᱡᱟᱹᱥᱛᱤ ᱞᱮᱱᱠᱷᱟᱱ ᱦᱚᱲᱢᱚ ᱨᱮᱭᱟᱜ ᱨᱳᱜᱽ ᱯᱨᱚᱛᱤᱨᱳᱫᱷᱚᱠ ᱠᱷᱚᱢᱚᱛᱟ ᱦᱚᱸ ᱠᱚᱢ ᱜᱚᱫᱚᱜᱼᱟ᱾ ᱟᱨ ᱱᱚᱣᱟ ᱫᱚ ᱥᱮᱛ ᱠᱚᱱᱤᱠᱟ ᱟᱨ ᱞᱳᱦᱤᱛ ᱠᱚᱱᱤᱠᱟ ᱵᱟᱱᱟᱨ ᱜᱮ, ᱚᱱᱟ ᱫᱚ ᱟᱵᱚᱣᱟᱜ ᱡᱮ ᱦᱟᱰᱰᱤ ᱢᱮᱱᱟᱜᱼᱟ, ᱡᱮᱞᱮᱧ ᱦᱟᱰᱰᱤ, ᱚᱱᱟ ᱵᱷᱤᱛᱨᱤ ᱠᱷᱚᱱ ᱢᱚᱡᱽᱡᱟ ᱢᱮᱱᱟᱜᱼᱟ, ᱚᱱᱟ ᱢᱚᱡᱽᱡᱟ ᱠᱷᱚᱱ ᱜᱮ ᱦᱩᱭᱩᱜᱼᱟ᱾ ᱢᱚᱡᱽᱡᱟ ᱦᱚᱸ ᱩᱱᱟᱹᱜ ᱩᱥᱟᱹᱨᱟ ᱩᱥᱟᱹᱨᱟᱭ ᱠᱟᱹᱢᱤᱭᱟ, ᱟᱫᱚ ᱚᱱᱟ ᱦᱚᱸ ᱦᱟᱹᱥᱩ ᱜᱮ ᱵᱩᱡᱷᱟᱹᱜᱼᱟ᱾ ᱪᱮᱛᱟᱱ ᱠᱷᱚᱱ ᱫᱚ ᱵᱩᱡᱷᱟᱹᱜ ᱠᱟᱱᱟ ᱡᱟᱸᱜᱟ ᱦᱟᱹᱥᱩᱭᱮ ᱠᱟᱱᱟ, ᱰᱟᱸᱰᱟ ᱦᱟᱹᱥᱩᱭᱮ ᱠᱟᱱᱟ, ᱱᱚᱝᱠᱟ᱾ ᱟᱫᱚ ᱞᱟᱸᱜᱟ ᱜᱮ ᱵᱩᱡᱷᱟᱹᱜᱼᱟ, ᱧᱮᱞᱛᱮ ᱟᱹᱰᱤ ᱞᱟᱸᱜᱟ ᱦᱟᱨᱚᱱ ᱜᱮ ᱧᱮᱞᱚᱜᱼᱟ᱾ ᱟᱫᱚ ᱩᱱ ᱡᱚᱠᱷᱚᱡ ᱜᱮ ᱵᱩᱡᱷᱟᱹᱣ ᱦᱩᱭᱩᱜᱼᱟ ᱡᱮ ᱱᱩᱭᱟᱜ ᱫᱚ ᱡᱟᱦᱟᱱᱟᱜ ᱦᱩᱭ ᱠᱟᱱ ᱛᱟᱭᱟ᱾ ᱟᱪᱪᱷᱟ, ᱱᱚᱣᱟ ᱦᱚᱸ ᱠᱤ ᱵᱚᱝᱥᱚᱜᱚᱛᱚ ᱦᱩᱭ ᱫᱟᱲᱮᱭᱟᱜᱼᱟ? ᱵᱟᱝ, ᱱᱚᱣᱟ ᱫᱚ ᱵᱚᱝᱥᱚᱜᱚᱛᱚ ᱵᱟᱝ ᱠᱟᱱᱟ, ᱱᱚᱣᱟ ᱫᱚ ᱤᱱᱠᱟ ᱜᱮ ᱦᱩᱭᱩᱜᱼᱟ, ᱱᱚᱣᱟ ᱫᱚ ᱤᱢᱤᱭᱩᱱᱤᱴᱤ ᱥᱤᱥᱴᱮᱢ ᱯᱷᱮᱞᱤᱭᱟᱨ ᱨᱮ ᱞᱟᱜᱟᱭ ᱛᱮ ᱦᱩᱭᱩᱜ ᱠᱟᱱᱟ᱾ ᱟᱪᱪᱷᱟ, ᱠᱚᱲᱟ ᱦᱚᱯᱚᱱ ᱠᱚ ᱢᱩᱫᱽ ᱨᱮᱦᱚᱸ, ᱠᱩᱲᱤ ᱦᱚᱯᱚᱱ ᱠᱚ ᱢᱩᱫᱽ ᱨᱮᱦᱚᱸ ᱡᱟᱦᱟᱸ ᱜᱳᱯᱚᱱ ᱚᱝᱜᱚ ᱨᱮ ᱠᱮᱱᱥᱟᱨ ᱠᱚ ᱦᱩᱭᱩᱜᱼᱟ, ᱚᱱᱟ ᱫᱚ ᱥᱟᱫᱷᱟᱨᱚᱱᱚᱛᱚ ᱵᱟᱵᱚᱱ ᱞᱟᱹᱭ ᱥᱚᱫᱚᱨᱟ᱾ ᱛᱚ ᱱᱚᱣᱟ ᱫᱚ ᱛᱤᱱᱟᱹᱜ ᱴᱟ ᱵᱤᱯᱚᱫᱽᱡᱚᱱᱚᱠ ᱠᱟᱱᱟ? ᱱᱚᱣᱟ ᱫᱚ ᱵᱤᱯᱚᱫ ᱢᱟ ᱵᱤᱯᱚᱫ ᱜᱮ, ᱡᱚᱠᱷᱚᱱ ᱨᱳᱜᱽ ᱡᱩᱫᱤ ᱵᱟᱲᱦᱟᱣ ᱤᱫᱤᱜᱼᱟ, ᱩᱱ ᱡᱚᱠᱷᱚᱡ ᱫᱚ ᱚᱠᱚᱭ ᱦᱚᱸ ᱵᱟᱠᱚ ᱛᱷᱤᱨ ᱫᱟᱲᱮᱭᱟᱜᱼᱟ᱾ ᱦᱟᱹᱥᱩ ᱡᱟᱞᱟᱛᱮ, ᱵᱟᱝᱠᱷᱟᱱ ᱫᱚ ᱟᱠᱚ ᱱᱤᱡᱮ ᱜᱮ ᱵᱷᱤᱛᱨᱤ ᱨᱮ ᱱᱚᱝᱠᱟ ᱚᱵᱚᱥᱛᱷᱟ ᱦᱩᱭᱩᱜᱼᱟ, ᱞᱟᱹᱭ ᱛᱮᱜᱮ ᱞᱟᱹᱭ ᱦᱩᱭᱩᱜᱼᱟ᱾ ᱟᱫᱚ ᱚᱱᱟᱛᱮ ᱤᱧᱟᱹᱜ ᱥᱟᱞᱟ ᱫᱚ ᱡᱚᱛᱚ ᱦᱚᱲ ᱞᱟᱹᱜᱤᱫ ᱠᱟᱱᱟ ᱡᱮ ᱨᱳᱜᱽ ᱮᱦᱚᱵ ᱞᱮᱠᱷᱟᱱ ᱜᱮ ᱥᱚᱸᱜᱮ ᱥᱚᱸᱜᱮ ᱟᱯᱮ ᱫᱚ ᱵᱤᱱᱟᱹ ᱞᱟᱡᱟᱣ ᱛᱮ ᱰᱚᱠᱴᱚᱨ ᱴᱷᱮᱱ ᱧᱮᱞ ᱦᱚᱪᱚᱜ ᱯᱮ᱾ ᱦᱳᱭ᱾ ᱵᱟᱠᱷᱟᱱ ᱫᱚ ᱟᱛᱳ ᱟᱛᱳ ᱠᱚᱨᱮ ᱟᱥᱟ ᱠᱚᱨᱢᱤ ᱢᱮᱱᱟᱜ ᱠᱚᱣᱟ, ᱦᱚᱥᱯᱤᱴᱟᱞ ᱨᱮ ᱰᱚᱠᱴᱚᱨ ᱠᱚ ᱢᱮᱱᱟᱜ ᱠᱚᱣᱟ, ᱯᱨᱟᱭᱢᱟᱨᱤ ᱦᱮᱞᱛᱷ ᱥᱮᱱᱴᱟᱨ ᱨᱮ ᱧᱮᱞ ᱦᱚᱪᱚᱜ ᱯᱮ, ᱟᱫᱚ ᱩᱱᱠᱩ ᱠᱚ ᱥᱟᱞᱟ ᱠᱚ ᱮᱢᱚᱜᱼᱟ᱾ ᱠᱮᱱᱥᱟᱨ ᱨᱮᱭᱟᱜ ᱛᱤᱠᱤᱪᱷᱟ ᱞᱟᱹᱜᱤᱫ ᱛᱮ ᱢᱟ ᱟᱹᱰᱤ ᱜᱮ ᱠᱟᱹᱣᱰᱤ ᱞᱟᱹᱠᱛᱤᱜ ᱠᱟᱱᱟ᱾ ᱛᱚ ᱠᱮᱱᱥᱟᱨ ᱪᱤᱠᱤᱛᱥᱟ ᱞᱟᱹᱜᱤᱫ ᱛᱮ ᱦᱚᱸᱜᱼᱚ ᱱᱚᱜᱼᱚᱭ ᱠᱟᱹᱣᱰᱤ ᱥᱮᱫ ᱛᱮ ᱜᱚᱲᱚ ᱥᱚᱯᱚᱦᱚᱫ ᱱᱚᱝᱠᱟᱱ ᱠᱳᱱᱳ ᱦᱚᱥᱯᱤᱴᱟᱞ ᱨᱮᱱᱟᱜ ᱠᱟᱛᱷᱟ ᱥᱮ ᱵᱟᱰᱟᱭ ᱢᱮᱱᱟᱜᱼᱟ? ᱦᱮᱸ, ᱜᱚᱵᱷᱢᱮᱱᱴ ᱠᱷᱚᱱ ᱫᱚ ᱠᱮᱱᱥᱟᱨ ᱨᱮᱭᱟᱜ ᱟᱭᱢᱟ ᱦᱚᱥᱯᱤᱴᱟᱞ ᱵᱮᱱᱟᱣ ᱟᱠᱟᱱᱟ᱾ ᱟᱨ ᱳᱭᱮᱥᱴ ᱵᱮᱝᱜᱚᱞ ᱨᱮ ᱡᱚᱛᱚ ᱢᱮᱰᱤᱠᱮᱞ ᱠᱚᱞᱮᱡᱽ ᱦᱩᱭ ᱠᱟᱱᱟ, ᱡᱚᱛᱚ ᱢᱮᱰᱤᱠᱮᱞ ᱠᱚᱞᱮᱡᱽ ᱨᱮᱜᱮ ᱠᱮᱱᱥᱟᱨ ᱰᱤᱵᱷᱤᱥᱚᱱ ᱢᱮᱱᱟᱜᱼᱟ᱾ ᱠᱮᱱᱥᱟᱨ ᱰᱤᱵᱷᱤᱥᱚᱱ ᱨᱮ ᱥᱮᱱ ᱠᱷᱟᱱ ᱩᱱᱠᱩᱣᱟᱜ ᱮᱠᱛᱤᱭᱟᱨ ᱨᱮ ᱛᱤᱱᱟᱹᱜ ᱠᱚ ᱫᱟᱲᱮᱭᱟᱜᱼᱟ, ᱩᱱᱟᱹᱜ ᱠᱚ ᱠᱚᱨᱟᱣᱟ᱾ ᱟᱨ ᱚᱠᱟᱴᱟᱜ ᱩᱱᱠᱩᱣᱟᱜ ᱯᱷᱮᱥᱤᱞᱤᱴᱤ ᱵᱟᱹᱱᱩᱜ ᱫᱚ, ᱩᱱᱠᱩ ᱫᱚᱠᱚ ᱞᱟᱹᱴᱩ ᱥᱮᱱᱴᱟᱨ ᱨᱮᱠᱚ ᱠᱳᱞ ᱠᱟᱠᱚᱣᱟ᱾ ᱟᱨ ᱥᱮᱱᱴᱨᱟᱞ ᱜᱚᱵᱷᱢᱮᱱᱴ ᱠᱷᱚᱱ ᱦᱚᱸ ᱱᱮᱥᱱᱟᱞ ᱠᱮᱱᱥᱟᱨ ᱤᱱᱥᱴᱤᱴᱤᱭᱩᱴ ᱟᱭᱢᱟ ᱡᱟᱭᱜᱟ ᱨᱮᱜᱮ ᱦᱩᱭ ᱠᱟᱱᱟ᱾ ᱟᱫᱚ ᱚᱸᱰᱮ ᱠᱚ ᱥᱮᱱ ᱞᱮᱱᱠᱷᱟᱱ ᱠᱚ ᱚᱸᱰᱮ ᱜᱚᱲᱚ ᱠᱚ ᱧᱟᱢᱟ, ᱨᱟᱱ ᱦᱚᱪᱚᱜᱼᱟ ᱚᱸᱰᱮ ᱜᱮ᱾ ᱟᱨ ᱱᱚᱣᱟ ᱠᱮᱱᱥᱟᱨ ᱞᱟᱜᱟᱭ ᱛᱮ ᱢᱤᱫᱴᱮᱱ ᱠᱟᱛᱷᱟ ᱢᱮᱱᱟᱜᱼᱟ ᱡᱮ ᱠᱮᱱᱥᱟᱨ ᱦᱩᱭ ᱞᱮᱱᱠᱷᱟᱱ ᱫᱚ ᱟᱭᱢᱟ ᱠᱷᱚᱨᱪᱟ ᱨᱮᱭᱟᱜ ᱠᱟᱛᱷᱟ ᱠᱟᱱᱟ᱾ ᱦᱳᱭ᱾ ᱱᱚᱣᱟ ᱩᱱᱟᱹᱜ ᱠᱷᱚᱨᱪᱟ ᱫᱚ ᱵᱟᱝ ᱠᱟᱱᱟ᱾ ᱱᱚᱣᱟ ᱠᱮᱱᱥᱟᱨ ᱦᱩᱭ ᱞᱮᱱᱠᱷᱟᱱ ᱚᱠᱚᱭᱟᱜ ᱤᱱᱠᱟᱢ ᱠᱚᱢ ᱜᱮᱛᱟ ᱠᱚᱣᱟ, ᱩᱱᱠᱩ ᱫᱚ Prime Minister Relief Fund, Chief Minister Relief Fund, ᱟᱨᱦᱚᱸ ᱟᱭᱢᱟ ᱚᱸᱰᱮ ᱥᱳᱥᱟᱞ ᱣᱮᱞᱯᱷᱮᱭᱟᱨ ᱰᱤᱯᱟᱨᱴᱢᱮᱱᱴ ᱢᱮᱱᱟᱜᱼᱟ, ᱚᱸᱰᱮ ᱠᱚ ᱞᱟᱹᱭ ᱟᱠᱚᱣᱟ ᱠᱚ ᱡᱮ ᱱᱚᱜᱼᱚᱭ ᱱᱚᱰᱮ ᱠᱷᱚᱱ ᱪᱟᱞᱟᱜ ᱯᱮ, ᱥᱚᱝᱥᱛᱷᱟ ᱟᱭᱢᱟ ᱢᱮᱱᱟᱜ ᱠᱚᱣᱟ, ᱚᱠᱚᱭ ᱠᱚ ᱱᱚᱣᱟ ᱠᱚ ᱦᱮᱞᱯ ᱫᱟᱲᱮᱭᱟᱜ ᱠᱟᱱ, ᱱᱚᱣᱟ ᱯᱚᱭᱥᱟ ᱫᱚᱠᱚ ᱧᱟᱢ ᱜᱮᱭᱟ᱾ ᱟᱨ ᱥᱟᱺᱜᱤᱧ ᱦᱚᱲ ᱚᱠᱚᱭ ᱴᱨᱮᱱ ᱛᱮᱠᱚ ᱦᱤᱡᱩᱜᱼᱟ, ᱩᱱᱠᱩ ᱫᱚ ᱠᱚᱱᱥᱮᱥᱚᱱ ᱠᱚ ᱧᱟᱢᱟ᱾ ᱢᱤᱫᱴᱮᱱ ᱚᱠᱚᱭ ᱨᱩᱜᱤ ᱠᱟᱱᱟᱭ, ᱨᱩᱜᱤ ᱥᱚᱸᱜᱮ ᱮᱴᱮᱱᱰᱮᱱᱴ ᱢᱤᱫᱴᱮᱱ ᱦᱚᱲ ᱫᱚ ᱠᱚᱱᱥᱮᱥᱚᱱᱮ ᱧᱟᱢᱟ᱾ ᱟᱪᱪᱷᱟ᱾ ᱟᱪᱪᱷᱟ, ᱢᱟᱱᱚᱛᱤᱭᱟᱹ ᱰᱚᱠᱴᱚᱨ, ᱦᱚᱸᱜᱼᱚᱭ ᱛᱤᱠᱤᱪᱷᱟ ᱨᱮᱱᱟᱜ ᱠᱟᱛᱷᱟᱢ ᱞᱟᱹᱭ ᱠᱮᱫᱟ, ᱛᱤᱠᱤᱪᱷᱟ ᱠᱟᱛᱮ ᱢᱤᱫᱴᱟᱝ ᱨᱩᱜᱤ ᱵᱮᱥ ᱮᱱᱟᱭ, ᱵᱮᱥ ᱛᱟᱭᱚᱢ ᱟᱨᱦᱚᱸ ᱠᱤ ᱠᱮᱱᱥᱟᱨ ᱚᱱᱟ ᱨᱳᱜᱽ ᱨᱩᱣᱟᱹᱲ ᱫᱟᱲᱮᱭᱟᱜᱼᱟ? ᱵᱮᱥ ᱛᱟᱭᱚᱢ ᱫᱚ ᱱᱚᱣᱟ ᱫᱚ ᱯᱷᱚᱞᱳ ᱟᱯ ᱦᱩᱭᱩᱜᱼᱟ, ᱢᱟᱱᱮ ᱰᱚᱠᱴᱚᱨ ᱴᱷᱮᱱ ᱚᱱᱟ ᱞᱟᱦᱟᱛᱮ ᱪᱤᱠᱤᱛᱥᱟ ᱛᱟᱭᱚᱢ ᱛᱮ 3 ᱪᱟᱸᱫᱚ ᱛᱟᱭᱚᱢ ᱛᱟᱭᱚᱢ ᱛᱮᱠᱚ ᱪᱟᱞᱟᱜᱼᱟ ᱰᱚᱠᱴᱚᱨ ᱴᱷᱮᱱ᱾ ᱚᱸᱰᱮ ᱠᱚ ᱧᱮᱞ ᱦᱚᱪᱚᱜᱼᱟ, ᱵᱤᱰᱟᱹᱣ ᱦᱚᱪᱚᱜᱼᱟ᱾ ᱟᱫᱚ ᱚᱱᱟ ᱛᱟᱭᱚᱢ ᱚᱱᱟ ᱡᱩᱫᱤ ᱵᱮᱥ ᱮ ᱛᱟᱦᱮᱱ ᱠᱷᱟᱡ, ᱟᱫᱚ ᱚᱱᱟ ᱴᱟᱭᱤᱢ ᱫᱚᱠᱚ ᱵᱟᱲᱦᱟᱣᱟ, 3 ᱪᱟᱸᱫᱚ ᱠᱷᱚᱱ 6 ᱪᱟᱸᱫᱚ, 6 ᱪᱟᱸᱫᱚ ᱠᱷᱚᱱ ᱟᱨᱦᱚᱸ 1 ᱵᱚᱪᱷᱚᱨ, ᱚᱱᱠᱟ ᱠᱚ ᱵᱟᱲᱦᱟᱣ ᱤᱫᱤᱭᱟ᱾ ᱟᱫᱚ ᱡᱚᱠᱷᱚᱱ ᱵᱮᱥ ᱜᱮ ᱛᱟᱦᱮᱱᱟ, ᱟᱫᱚ ᱢᱮᱱᱟ, "ᱴᱷᱤᱠ ᱜᱮᱭᱟ, ᱟᱢ ᱫᱚ ᱵᱮᱥ ᱜᱮ ᱢᱮᱱᱟᱢᱟ, ᱢᱮᱱᱠᱷᱟᱱ ᱡᱟᱦᱟᱱᱟᱜ ᱚᱥᱩᱵᱤᱫᱷᱟ ᱦᱩᱭ ᱞᱮᱱᱠᱷᱟᱱ ᱚᱵᱚᱥᱥᱳᱭ ᱰᱚᱠᱴᱚᱨ ᱴᱷᱮᱱ ᱧᱮᱞ ᱦᱚᱪᱚᱜ᱾" ᱟᱪᱪᱷᱟ, ᱠᱮᱱᱥᱟᱨ ᱯᱳᱭᱞᱳ ᱥᱴᱮᱡᱽ ᱨᱮᱜᱮ ᱥᱟᱵ ᱧᱟᱢ ᱞᱮᱱᱠᱷᱟᱱ ᱚᱱᱟ ᱛᱤᱱᱟᱹᱜ ᱴᱟ ᱛᱤᱠᱤᱪᱷᱟ ᱛᱮ ᱥᱩᱵᱤᱫᱷᱟᱜᱼᱟ, ᱟᱨ ᱞᱟᱥᱴ ᱥᱴᱮᱡᱽ ᱨᱮ ᱥᱮᱴᱮᱨ ᱠᱟᱛᱮ ᱵᱟᱰᱟᱭ ᱧᱟᱢᱚᱜᱚᱜᱼᱟ ᱡᱩᱫᱤ ᱠᱮᱱᱥᱟᱨ ᱠᱟᱱᱟ, ᱚᱱᱟ ᱛᱤᱱᱟᱹᱜ ᱴᱟ ᱵᱤᱯᱚᱫᱡᱚᱱᱚᱠ ᱠᱟᱱᱟ? ᱡᱚᱛᱚ ᱡᱟᱭᱜᱟ ᱨᱮᱭᱟᱜ ᱠᱮᱱᱥᱟᱨ ᱜᱮ ᱥᱴᱮᱡᱽ ᱦᱤᱥᱟᱹᱵ ᱛᱮ ᱵᱷᱟᱜᱽ ᱠᱟᱱᱟ, first stage, second stage, third stage, fourth stage. ᱚᱱᱟ ᱫᱚ ᱨᱳᱜᱽ ᱨᱮᱭᱟᱜ ᱛᱤᱱᱟᱹᱜ ᱵᱟᱲᱦᱟᱜ ᱠᱟᱱᱟ, ᱚᱱᱟ ᱦᱤᱥᱟᱹᱵ ᱛᱮ ᱥᱴᱮᱡᱽ ᱠᱚ ᱵᱮᱱᱟᱣ ᱠᱟᱫᱟ᱾ ᱚᱱᱟ ᱥᱴᱮᱡᱽ 1 ᱟᱨ ᱥᱴᱮᱡᱽ 2, ᱚᱱᱟ ᱵᱷᱤᱛᱨᱤ ᱨᱮ ᱧᱟᱢ ᱞᱮᱠᱷᱟᱱ ᱚᱱᱟ ᱫᱚ ᱟᱹᱰᱤ ᱢᱚᱡᱽ ᱜᱮ, ᱚᱠᱟᱴᱟᱜ ᱴᱨᱤᱴᱢᱮᱱᱴ ᱦᱩᱭᱩᱜᱼᱟ, ᱚᱱᱟ ᱫᱚ ᱟᱹᱰᱤ ᱵᱷᱟᱜᱮ ᱨᱮᱡᱟᱞᱴ ᱧᱟᱢᱚᱜᱼᱟ, ᱚᱠᱚᱭ ᱫᱚ ᱵᱮᱥ ᱩᱛᱟᱹᱨᱚᱜᱼᱟ᱾ ᱦᱳᱭ᱾ ᱢᱮᱱᱠᱷᱟᱱ ᱥᱴᱮᱡᱽ 3 ᱟᱨ 4 ᱟᱨ ᱠᱷᱚᱱ ᱡᱟᱹᱥᱛᱤ ᱞᱮᱱᱠᱷᱟᱱ ᱚᱱᱟ ᱫᱚ ᱢᱩᱥᱠᱤᱞ ᱜᱮᱭᱟ᱾ ᱟᱫᱚ ᱚᱱᱟ ᱨᱮᱭᱟᱜ ᱢᱟᱱᱮ ᱦᱤᱡᱩᱜ ᱥᱮᱱᱚᱜ ᱠᱷᱚᱨᱪᱟ ᱯᱟᱹᱛᱤ ᱡᱚᱛᱚ ᱛᱮᱜᱮ ᱚᱱᱟ ᱫᱚ ᱤᱭᱟᱹ ᱜᱮᱭᱟ᱾ ᱟᱨ ᱠᱮᱱᱥᱟᱨ ᱫᱚ ᱱᱚᱝᱠᱟ ᱠᱟᱱᱟ, ᱢᱤᱢᱤᱫ ᱦᱚᱲᱟᱜ ᱦᱚᱲᱢᱚ ᱢᱤᱫ ᱞᱮᱠᱟ, ᱚᱠᱚᱭᱟᱜ ᱫᱚ ᱚᱱᱟ ᱢᱤᱫᱴᱮᱱ ᱨᱟᱱ ᱛᱮᱜᱮ ᱵᱮᱥ ᱜᱚᱫᱚᱜ ᱠᱟᱱᱟ, ᱟᱨ ᱮᱴᱟᱜ ᱦᱚᱲ ᱚᱱᱟ ᱨᱟᱱ ᱜᱮᱢ ᱮᱢᱟᱭ ᱠᱟᱱᱟ, ᱩᱱᱤ ᱫᱚ ᱵᱟᱭ ᱨᱮᱥᱯᱚᱱᱥ ᱫᱟᱲᱮᱭᱟᱜ ᱠᱟᱱᱟ᱾ ᱦᱳᱭ᱾ ᱚᱱᱟ ᱫᱚ ᱩᱱᱤ ᱞᱟᱹᱜᱤᱫ ᱫᱚ ᱮᱴᱟᱜ ᱞᱮᱠᱟ ᱟᱨᱦᱚᱸ ᱪᱤᱱᱛᱟ ᱦᱩᱭᱩᱜᱼᱟ᱾ ᱟᱫᱚ ᱚᱱᱟᱛᱮ ᱯᱳᱭᱞᱳ ᱛᱮ ᱡᱩᱫᱤ ᱠᱚ ᱥᱮᱱ ᱫᱟᱲᱮᱭᱟᱜᱼᱟ, ᱚᱱᱟ ᱫᱚ ᱟᱹᱰᱤ ᱵᱷᱟᱜᱮ ᱠᱟᱱᱟ᱾ ᱟᱨ ᱢᱤᱫᱴᱮᱱ ᱠᱟᱛᱷᱟ ᱠᱟᱱᱟ, ᱱᱮᱛᱟᱨ ᱡᱩᱜᱽ ᱨᱮ ᱠᱚᱲᱟ ᱜᱤᱫᱽᱨᱟᱹ, ᱠᱩᱲᱤ ᱜᱤᱫᱽᱨᱟᱹ, ᱱᱩᱠᱩ ᱫᱚᱠᱚ ᱯᱟᱲᱦᱟᱣ ᱠᱟᱛᱮ ᱠᱚ ᱥᱮᱬᱟ ᱟᱠᱟᱱᱟ᱾ ᱦᱳᱭ᱾ ᱟᱫᱚ ᱱᱩᱠᱩ ᱫᱚ ᱞᱟᱦᱟ ᱛᱮᱜᱮ ᱚᱱᱠᱟ ᱠᱮᱱᱥᱟᱨ ᱯᱨᱤᱵᱷᱮᱱᱥᱚᱱ ᱪᱮᱫ ᱞᱮᱠᱟ ᱠᱚ ᱠᱚᱨᱟᱣᱟ, ᱚᱱᱟ ᱫᱚ ᱵᱟᱰᱟᱭ ᱫᱚᱠᱚ ᱡᱟᱹᱨᱩᱲ ᱠᱟᱫᱟ᱾ ᱠᱮᱱᱥᱟᱨ ᱯᱨᱤᱵᱷᱮᱱᱥᱚᱱ ᱫᱚ ᱡᱟᱹᱥᱛᱤ ᱠᱚᱴᱷᱤᱱ ᱡᱤᱱᱤᱥ ᱫᱚ ᱵᱟᱹᱱᱩᱜᱼᱟ, ᱛᱷᱚᱲᱟ ᱠᱟᱛᱷᱟ ᱵᱟᱰᱟᱭ ᱡᱟᱹᱨᱩᱲᱟ ᱡᱮ ᱚᱠᱟᱴᱟᱜ ᱵᱚᱱ ᱡᱚᱢᱟ, ᱚᱠᱟᱴᱟᱜ ᱫᱚ ᱵᱟᱵᱚᱱ ᱡᱚᱢᱟ, ᱦᱳᱭ᱾ ᱪᱮᱫ ᱵᱚᱱ ᱠᱚᱨᱟᱣᱟ, ᱦᱮᱸ, ᱱᱚᱣᱟ ᱠᱚ ᱡᱩᱫᱤ ᱵᱚᱱ ᱫᱤᱥᱟᱹ ᱫᱚᱦᱚᱣᱟᱜᱼᱟ ᱟᱨᱠᱤ ᱢᱚᱱᱮ ᱨᱮᱭᱟᱜ ᱟᱨ ᱵᱚᱱ ᱯᱟᱞᱚᱱᱟ, ᱛᱟᱦᱞᱮ ᱫᱚ ᱟᱹᱰᱤ ᱵᱷᱟᱹᱜᱤ ᱠᱟᱱᱟ᱾ ᱡᱮᱢᱚᱱ ᱰᱟᱭᱮᱴ, ᱡᱩᱫᱤ ᱦᱮᱞᱫᱤ ᱰᱟᱭᱮᱴ ᱟᱵᱚ ᱡᱚᱢ ᱡᱚᱠᱷᱚᱱ ᱵᱷᱟᱜᱮ ᱴᱷᱤᱠ ᱵᱚᱱ ᱡᱚᱢᱟ, ᱥᱚᱵᱽᱡᱤ, ᱯᱷᱨᱮᱥ ᱥᱚᱵᱽᱡᱤ᱾ ᱱᱮᱛᱟᱨ ᱡᱩᱜᱽ ᱨᱮᱱ ᱜᱤᱫᱽᱨᱟᱹ ᱯᱤᱫᱽᱨᱟᱹ ᱠᱚᱲᱟ ᱠᱩᱲᱤ ᱡᱚᱛᱚ ᱯᱷᱨᱤᱡᱽ ᱨᱮᱭᱟᱜ, ᱵᱟᱡᱟᱨ ᱨᱮᱭᱟᱜ ᱠᱚ ᱠᱤᱨᱤᱧ ᱠᱟᱛᱮ ᱠᱚ ᱡᱚᱢᱟ᱾ ᱱᱚᱣᱟ ᱨᱮᱫᱚ ᱡᱚᱛᱚ ᱯᱨᱤᱡᱟᱨᱵᱷᱮᱴᱤᱵᱷ ᱛᱟᱦᱮᱱᱟ᱾ ᱱᱚᱣᱟ ᱫᱚ ᱟᱵᱚ ᱦᱚᱲᱢᱚ ᱞᱟᱹᱜᱤᱫ ᱫᱚ ᱵᱟᱝ ᱵᱷᱟᱜᱮᱭᱟ᱾ ᱚᱱᱟᱛᱮ ᱱᱚᱣᱟ ᱠᱚ ᱵᱟᱫ ᱠᱟᱛᱮ ᱚᱠᱟᱴᱟᱜ ᱯᱷᱨᱮᱥ ᱦᱩᱭᱩᱜ ᱠᱟᱱᱟ, ᱯᱷᱨᱮᱥ ᱵᱷᱮᱡᱤᱴᱮᱵᱚᱞᱥ, ᱯᱷᱚᱞ ᱟᱨᱠᱤ ᱡᱚᱢ ᱦᱩᱭᱩᱜᱼᱟ᱾ ᱟᱨ ᱦᱩᱭᱩᱜ ᱠᱟᱱᱟ ᱠᱤ, ᱟᱨ ᱮᱠᱥᱟᱨᱥᱟᱭᱤᱡᱽ ᱠᱚᱨᱟᱣ ᱦᱩᱭᱩᱜᱼᱟ᱾ ᱟᱪᱪᱷᱟ᱾ Daily exercise. ᱢᱟᱱᱮ ᱫᱩᱲᱩᱵ ᱠᱟᱛᱮ ᱚᱯᱷᱤᱥ ᱨᱮᱠᱚ ᱠᱟᱹᱢᱤᱭᱮᱫᱟ, ᱡᱚᱢ ᱵᱟᱲᱟ ᱠᱟᱛᱮ ᱟᱨᱦᱚᱸ ᱠᱚ ᱫᱩᱲᱩᱵ ᱠᱟᱛᱮ ᱠᱚ ᱚᱯᱷᱤᱥ ᱨᱮᱜᱮ ᱠᱚ ᱠᱟᱹᱢᱤᱭᱮᱫᱟ᱾ ᱟᱫᱚ ᱡᱚᱛᱚ ᱦᱚᱲᱟᱜ ᱪᱮᱫ ᱦᱩᱭᱩᱜ ᱠᱟᱱᱟ, ᱡᱚᱛᱚ ᱢᱚᱴᱟ ᱜᱮᱠᱚ ᱦᱩᱭᱩᱜ ᱠᱟᱱᱟ᱾ ᱟᱫᱚ ᱚᱱᱟ ᱦᱤᱥᱟᱹᱵ ᱠᱟᱛᱮ ᱫᱚ ᱢᱩᱥᱠᱤᱞ ᱜᱮᱭᱟ᱾ ᱟᱫᱚ ᱚᱱᱟ ᱵᱚᱰᱤ ᱢᱟᱥ ᱤᱱᱰᱮᱠᱥ, ᱢᱟᱱᱮ ᱟᱢᱟᱜ ᱛᱤᱱᱟᱹᱜ ᱦᱟᱭᱤᱴ, ᱛᱤᱱᱟᱹᱜ ᱣᱮᱴ, ᱚᱱᱟ ᱦᱤᱥᱟᱹᱵ ᱛᱮ ᱟᱢᱟᱜ ᱚᱱᱟ ᱫᱚ ᱢᱤᱫᱴᱮᱱ ᱢᱮᱱᱟᱜᱼᱟ, ᱚᱱᱟ ᱠᱷᱚᱱ ᱠᱚᱢ ᱜᱮ ᱫᱚᱦᱚ ᱦᱩᱭᱩᱜᱼᱟ᱾ ᱦᱳᱭ᱾ BMI ᱫᱚ ᱠᱚᱢ ᱛᱟᱦᱮᱱ ᱜᱮ ᱵᱷᱟᱜᱮ ᱟᱨᱠᱤ᱾ ᱟᱨ ᱦᱩᱭᱩᱜ ᱠᱟᱱᱟ ᱵᱮᱰ ᱦᱮᱵᱤᱴ, ᱡᱮ ᱚᱠᱟᱴᱟᱜ ᱵᱚᱱ ᱤᱭᱟᱹᱭᱟ, ᱡᱮᱢᱚᱱ ᱴᱳᱵᱟᱠᱳ, ᱮᱞᱠᱳᱦᱚᱞ, ᱨᱮᱰ ᱢᱤᱴ, ᱱᱚᱣᱟ ᱠᱚᱫᱚ ᱵᱟᱠᱚ ᱡᱚᱢ ᱜᱮ ᱴᱷᱤᱠᱟ᱾ ᱥᱩᱯᱟᱨᱤ, ᱠᱷᱚᱭᱮᱨ, ᱡᱚᱨᱫᱟ, ᱱᱚᱣᱟ ᱠᱚ ᱴᱳᱵᱟᱠᱳ ᱯᱨᱚᱰᱟᱠᱥᱚᱱ, ᱚᱠᱟᱴᱟᱜ ᱴᱳᱵᱟᱠᱳ ᱦᱩᱭᱩᱜᱼᱟ, ᱚᱱᱟ ᱫᱚ ᱜᱩᱴᱠᱟ, ᱱᱚᱣᱟ ᱫᱚ ᱵᱟᱝ ᱡᱚᱢ ᱜᱮ ᱴᱷᱤᱠ ᱠᱟᱱᱟ᱾ ᱟᱨ ᱱᱚᱣᱟ ᱠᱚᱜᱮ ᱡᱩᱫᱤ ᱱᱮᱛᱟᱨ ᱡᱩᱜᱽ ᱨᱮᱱ ᱠᱚᱲᱟ ᱠᱩᱲᱤ, ᱜᱚᱜᱚ ᱵᱟᱵᱟ ᱠᱚ ᱡᱚᱛᱚ ᱠᱚ, ᱟᱛᱛᱤᱭᱚ ᱥᱚᱡᱚᱱ ᱛᱤᱱᱟᱹᱜ ᱠᱚ ᱢᱮᱱᱟᱜ ᱠᱚᱣᱟ, ᱡᱚᱛᱚ ᱠᱚ ᱞᱟᱹᱭ ᱟᱠᱚ ᱠᱷᱟᱱ ᱫᱚ ᱟᱹᱰᱤ ᱱᱟᱯᱟᱭ ᱜᱮ ᱦᱩᱭᱩᱜᱼᱟ᱾ ᱟᱫᱚ ᱟᱵᱚ ᱦᱚᱲ ᱵᱷᱤᱛᱨᱤ ᱨᱮ ᱠᱮᱱᱥᱟᱨ ᱫᱚ ᱠᱚᱢ ᱜᱚᱫᱚᱜ ᱛᱟᱞᱮᱭᱟ᱾ ᱦᱳᱭ᱾ ᱜᱤᱫᱽᱨᱟᱹ ᱠᱚᱨᱮ ᱦᱚᱸ ᱠᱤ ᱠᱮᱱᱥᱟᱨ ᱨᱮᱱᱟᱜ ᱞᱚᱠᱠᱷᱚᱱ ᱢᱮᱱᱟᱜ ᱜᱮᱭᱟ? ᱜᱤᱫᱽᱨᱟᱹ ᱠᱚᱣᱟᱜ ᱦᱚᱸ ᱠᱮᱱᱥᱟᱨ ᱨᱮᱭᱟᱜ ᱞᱚᱠᱠᱷᱚᱱ ᱢᱮᱱᱟᱜ ᱛᱟᱠᱚᱣᱟ᱾ ᱩᱱᱠᱩ ᱜᱤᱫᱽᱨᱟᱹ ᱠᱚᱣᱟᱜ ᱫᱚ ᱢᱮᱫ ᱨᱮᱭᱟᱜ ᱠᱮᱱᱥᱟᱨ ᱦᱩᱭ ᱫᱟᱲᱮᱭᱟᱜᱼᱟ, ᱨᱮᱴᱤᱱᱳᱵᱞᱟᱥᱴᱳᱢᱟ᱾ ᱱᱮᱛᱟᱨ ᱫᱚ ᱩᱱᱟᱹᱜ ᱫᱚ ᱵᱟᱝ ᱧᱮᱞ ᱧᱟᱢᱚᱜᱼᱟ ᱨᱮᱴᱤᱱᱳᱵᱞᱟᱥᱴᱳᱢᱟ, ᱢᱮᱫ ᱫᱚ᱾ ᱢᱟ ᱮᱱᱠᱷᱟᱱ ᱡᱚᱦᱟᱨ᱾ ᱡᱚᱦᱟᱨ᱾ ᱠᱮᱱᱥᱟᱨ ᱟᱡᱟᱨ ᱵᱟᱵᱚᱛ ᱰᱟᱠᱛᱟᱨ ᱯᱟᱨᱩᱞ ᱴᱩᱰᱩ ᱥᱟᱶ ᱠᱩᱯᱩᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱟᱞᱞᱟᱫᱤ ᱢᱩᱨᱢᱩ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱟᱨ ᱟᱸᱡᱚᱢᱚᱜᱼᱟ ᱨᱟᱦᱟ ᱨᱩᱯᱟᱹᱞᱤ ᱥᱟᱨ ᱥᱟᱹᱜᱩᱱ ᱵᱟᱯᱞᱟ ᱯᱳᱭᱞᱳ ᱦᱟᱹᱴᱤᱧ, ᱡᱟᱶᱟᱭ ᱚᱲᱟᱜ ᱨᱮ ᱯᱳᱭᱞᱳ ᱫᱚᱝ ᱟᱠᱷᱲᱟ᱾ ᱚᱞ ᱟᱠᱟᱫᱟᱭ ᱯᱟᱨᱵᱚᱛᱤ ᱢᱩᱨᱢᱩ, ᱥᱟᱯᱲᱟᱣ ᱟᱠᱟᱫᱟ ᱠᱚ ᱚᱱᱤᱞ ᱵᱚᱨᱚᱱ ᱦᱮᱢᱵᱨᱚᱢ ᱟᱨ ᱥᱟᱶᱛᱮᱱ ᱠᱚ᱾ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱢᱟᱞᱚᱛᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱥᱟᱨ ᱥᱟᱹᱜᱩᱱ ᱵᱟᱯᱞᱟ ᱵᱟᱵᱚᱫ ᱛᱷᱩᱛᱤ ᱯᱳᱭᱞᱳ ᱦᱟᱹᱴᱤᱧ, ᱛᱷᱩᱛᱤᱭᱟᱭ ᱯᱨᱚᱫᱷᱟᱱ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾